ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱞᱚᱼᱵᱤᱨ᱾ ᱱᱚᱣᱟ ᱫᱚᱭ ᱚᱞ ᱟᱠᱟᱫᱟᱭ ᱧᱩᱛᱩᱢᱟᱱ ᱚᱱᱚᱞᱤᱭᱟᱹ ᱢᱟᱹᱱ ᱠᱷᱮᱨᱣᱟᱞ ᱥᱚᱨᱮᱱ᱾ ᱫᱮᱞᱟ ᱵᱚᱱ ᱟᱸᱡᱚᱢ ᱞᱮᱜᱮ᱾ ᱫᱟᱨᱟᱭ ᱠᱟᱱ ᱢᱩᱞᱩᱜ ᱪᱟᱸᱫᱚ ᱠᱩᱱᱟᱹᱢᱤ 15 ᱯᱷᱟᱹᱜᱩᱱ ᱵᱚᱸᱜᱟ ᱚᱠᱛᱚ 11 ᱡᱚᱠᱷᱮᱡ ᱚᱱᱚᱞᱤᱭᱟᱹ ᱥᱟᱹᱜᱩᱱ ᱥᱚᱨᱮᱱᱟᱜ ᱵᱤᱪᱟᱹᱨ ᱦᱩᱭᱩᱜᱼᱟ ᱞᱚᱼᱵᱤᱨ ᱞᱚᱼᱢᱚᱦᱚᱞ ᱨᱮ᱾ ᱥᱟᱱᱟᱢ ᱥᱟᱱᱛᱟᱲ ᱵᱟᱠᱷᱳᱞ ᱨᱮ ᱛᱟᱨᱠᱚ ᱛᱟᱹᱠᱤᱡᱚᱜ ᱠᱟᱱᱟ᱾ ᱦᱟᱭ ᱦᱟᱭ, ᱞᱚᱣᱟ ᱚᱱᱚᱞᱤᱭᱟᱹ ᱪᱮᱫ ᱪᱚ ᱚᱞ ᱵᱟᱹᱲᱤᱡ ᱟᱱᱟ᱾ ᱩᱭᱦᱟᱹᱨ ᱢᱮᱫ ᱛᱮ ᱥᱟᱹᱜᱩᱱᱟᱜ ᱦᱚᱲᱢᱚ ᱨᱮ ᱥᱟᱨ ᱦᱟᱲᱟᱨ ᱠᱚ ᱧᱮᱞ ᱧᱟᱢ ᱮᱫᱟ᱾ ᱢᱟᱭᱟᱢ ᱞᱟᱸᱫᱟ ᱠᱟᱛᱮ ᱴᱩᱱᱴᱤ ᱩᱰᱩᱠᱚᱜ ᱠᱟᱱᱟ ᱞᱚᱼᱵᱤᱨ ᱵᱤᱪᱟᱹᱨ ᱴᱟᱺᱰᱤ ᱨᱮ᱾ ᱛᱤᱥ ᱦᱚᱸ ᱠᱚᱴᱷᱮᱱ ᱫᱚ ᱵᱟᱭ ᱱᱮᱦᱚᱨ ᱮᱫᱟ᱾ ᱦᱟᱦᱟᱲᱟ, ᱩᱱᱤ ᱫᱚ ᱵᱟᱹᱭ ᱵᱟᱹᱭ ᱛᱮ ᱡᱚᱦᱟᱨ ᱠᱟᱛᱮ ᱢᱮᱱ ᱮᱫᱟ, ᱡᱚᱦᱟᱨ ᱡᱟᱱᱟᱢ ᱟᱭᱳ, ᱡᱚᱦᱟᱨ ᱥᱟᱶᱛᱟ ᱟᱭᱳ᱾ ᱱᱩᱠᱩ ᱪᱮᱫ ᱠᱚ ᱠᱟᱹᱭ ᱮᱫᱟ ᱵᱟᱝ ᱠᱚ ᱵᱟᱲᱟᱭᱟ᱾ ᱫᱟᱭᱟ ᱠᱟᱛᱮ ᱫᱤᱥᱟᱹ ᱮᱢ ᱠᱟᱛᱮ ᱤᱠᱟᱹ ᱠᱟᱠᱚ ᱢᱮ᱾ ᱚᱨᱚᱱ ᱵᱤᱨ ᱠᱷᱮᱨᱣᱟᱞ ᱥᱟᱶᱛᱟ ᱨᱮᱱ ᱵᱚᱭᱦᱟ ᱠᱚ ᱦᱟᱹᱛᱤᱭᱟᱹᱨ ᱦᱚᱵᱚᱨ ᱠᱟᱛᱮ ᱡᱤᱭᱟᱹᱞᱤ ᱡᱤᱣᱤ ᱱᱟᱥᱟᱣ ᱞᱟᱹᱜᱤᱫ ᱛᱮ ᱚᱠᱟ ᱞᱟᱞᱚᱪ ᱛᱮ ᱵᱩᱞ ᱠᱟᱛᱮ ᱵᱤᱨ ᱱᱟᱹᱲᱤ ᱪᱷᱟᱸᱫᱟ ᱟᱨ ᱛᱚᱯᱟᱜ ᱠᱟᱛᱮ ᱵᱤᱨ ᱜᱟᱡᱟᱲ ᱛᱮ ᱥᱮᱫᱟᱭ ᱵᱮᱨᱮᱞ ᱡᱤᱞ ᱡᱚᱢ ᱚᱠᱛᱚ ᱵᱮᱨᱮᱞ ᱨᱩᱣᱟᱹᱲ ᱞᱟᱹᱜᱤᱫ ᱛᱮᱠᱚ ᱯᱟᱹᱣᱲᱤ ᱤᱫᱤᱭᱮᱫᱟ᱾ ᱵᱟᱝᱢᱟ ᱱᱚᱣᱟ ᱜᱮᱠᱚ ᱢᱮᱱᱟ ᱥᱮᱸᱫᱽᱨᱟ᱾ ᱢᱮᱱᱠᱷᱟᱱ ᱥᱟᱹᱨᱤ ᱥᱟᱹᱨᱤ ᱵᱤᱪᱟᱹᱨ ᱞᱮᱠᱷᱟᱱ ᱞᱟᱹᱭᱛᱮ ᱠᱚᱲᱟᱢ ᱨᱚᱦᱚᱲᱚᱜᱼᱟ, ᱱᱚᱣᱟ ᱫᱚ ᱥᱮᱸᱫᱽᱨᱟ ᱫᱚ ᱵᱟᱝ᱾ ᱱᱚᱣᱟ ᱫᱚ ᱦᱤᱥᱟᱹᱞᱤᱭᱟᱹ ᱢᱚᱱᱮ ᱡᱤᱣᱤ ᱨᱮᱱᱟᱜ ᱥᱟᱱᱟᱢ ᱢᱮᱴᱟᱣ ᱨᱮᱱᱟᱜ ᱢᱤᱫ ᱢᱟᱨᱟᱝ ᱰᱟᱦᱟᱨ᱾ ᱰᱷᱟᱠ ᱴᱟᱢᱟᱠ ᱨᱮᱜᱽᱲᱟ ᱜᱷᱩᱲᱤ ᱠᱷᱚᱱ ᱫᱚᱝᱜᱟᱲ ᱨᱟᱦᱟ ᱛᱟᱹᱯᱤᱧ ᱩᱰᱩᱠ ᱠᱟᱛᱮ ᱵᱤᱨ ᱫᱟᱨᱮ ᱥᱟᱠᱟᱢ ᱵᱟᱦᱟ ᱠᱚᱨᱮ ᱪᱷᱩᱞᱞᱤᱜ ᱠᱟᱱᱟ᱾ ᱥᱟᱠᱣᱟ ᱨᱮᱱᱟᱜ ᱦᱩᱫᱩᱲ ᱥᱟᱰᱮ ᱠᱷᱮᱨᱣᱟᱞ ᱠᱚᱣᱟᱜ ᱢᱟᱭᱟᱝ ᱜᱟᱰᱟ ᱜᱟᱰᱟ ᱛᱮ ᱠᱟᱢᱥᱟᱣ ᱪᱟᱞᱟᱣ ᱠᱟᱛᱮ ᱢᱟᱭᱟᱝ ᱮ ᱞᱮᱵᱮᱫ ᱞᱚᱞᱚ ᱦᱚᱴᱚ ᱠᱟᱜ ᱠᱟᱱᱟ᱾ ᱵᱤᱨ ᱨᱮᱱ ᱡᱤᱭᱟᱹᱞᱤ ᱠᱚ ᱡᱟᱦᱟᱸᱭ ᱠᱚ ᱚᱫᱷᱚᱨᱚᱢ ᱦᱚᱨ ᱛᱮᱠᱚ ᱛᱟᱲᱟᱢ ᱟᱹᱜᱩᱭᱮᱫ ᱛᱟᱦᱮᱸᱫ, ᱩᱱᱠᱩ ᱫᱚ ᱛᱮᱦᱮᱧ ᱠᱷᱮᱨᱣᱟᱞ ᱠᱚᱣᱟᱜ ᱦᱟᱹᱛᱭᱟᱹᱨ ᱛᱮ ᱢᱩᱪᱟᱹᱫ ᱵᱤᱪᱟᱹᱨ ᱦᱩᱭᱩᱜ ᱠᱟᱱ ᱛᱟᱠᱚᱣᱟ᱾ ᱥᱟᱹᱨᱤ ᱫᱷᱚᱨᱚᱢ, ᱥᱟᱹᱨᱤ ᱥᱟᱨᱡᱚᱢ ᱵᱤᱨ ᱨᱮ ᱥᱮᱸᱫᱽᱨᱟ, ᱡᱮᱞ, ᱠᱩᱞᱟᱹᱭ, ᱥᱩᱠᱨᱤ, ᱪᱤᱛᱨᱤ, ᱛᱚᱨ, ᱨᱩᱸᱰᱟᱹ ᱟᱨᱦᱚᱸ ᱟᱭᱢᱟ ᱵᱟᱹᱲᱤᱡ ᱢᱚᱞᱚᱝᱟᱱ ᱡᱤᱭᱟᱹᱞᱤ ᱠᱚ ᱛᱩᱧ ᱵᱷᱤᱸᱫᱟᱹᱲ, ᱥᱚᱵᱚᱜ ᱵᱷᱤᱸᱫᱟᱹᱲ, ᱠᱷᱟᱹᱲᱭᱟᱹᱜ ᱵᱷᱤᱸᱫᱟᱹᱲ ᱦᱚᱪᱚᱜ ᱠᱟᱱᱟ᱾ ᱚᱱᱟ ᱨᱮᱱᱟᱜ ᱞᱮᱠᱷᱟ ᱡᱚᱠᱷᱟ ᱫᱚ ᱥᱤᱠᱟᱹᱨᱤᱭᱟᱹ ᱜᱮᱠᱚ ᱵᱟᱲᱟᱭᱟ᱾ ᱚᱨᱩᱱ ᱵᱤᱨ, ᱵᱤᱨ ᱢᱩᱪᱟᱹᱫ ᱨᱮ ᱢᱮᱞᱟᱱ ᱴᱟᱺᱰᱤ, ᱴᱟᱺᱰᱤ ᱫᱷᱟᱨᱮ ᱨᱮ ᱢᱤᱫᱴᱟᱝ ᱡᱤᱨᱤ ᱦᱤᱨᱤ ᱡᱤᱭᱟᱹᱲ ᱜᱟᱰᱟ ᱟᱡᱟᱜ ᱠᱩᱲᱟᱹ ᱟᱱᱴᱟᱜ ᱞᱮᱠᱟᱛᱮ ᱞᱤᱸᱡᱤᱜ ᱠᱟᱱᱟ᱾ ᱴᱟᱺᱰᱤ ᱨᱮᱱᱟᱜ ᱛᱟᱞᱟ ᱢᱟᱞᱟ ᱨᱮ ᱢᱤᱫᱴᱟᱝ ᱢᱟᱨᱮ ᱢᱮᱞᱟᱣ ᱟᱠᱟᱱᱟ ᱥᱟᱹᱨᱤ ᱥᱟᱨᱡᱚᱢ ᱫᱟᱨᱮ᱾ ᱚᱱᱟ ᱵᱮᱜᱚᱨ ᱴᱟᱺᱰᱤ ᱨᱮᱱᱟᱜ ᱦᱟᱸᱰᱮ ᱱᱟᱰᱮ ᱥᱟᱨᱡᱚᱢ ᱫᱟᱨᱮ ᱫᱚ ᱢᱮᱱᱟᱜ ᱜᱮᱭᱟ᱾ ᱫᱤᱥᱩᱣᱟᱹ ᱠᱚᱫᱚ ᱱᱚᱣᱟ ᱴᱟᱺᱰᱤ ᱨᱮᱜᱮ ᱠᱚ ᱰᱮᱨᱟᱜᱼᱟ᱾ ᱜᱟᱯᱟ ᱱᱚᱰᱮ ᱠᱷᱚᱱ ᱜᱮ ᱟᱨᱦᱚᱸ ᱥᱮᱸᱫᱽᱨᱟ ᱥᱮᱸᱫᱽᱨᱟ ᱛᱮᱠᱚ ᱨᱩᱣᱟᱹᱲᱟ᱾ ᱱᱮᱥ ᱫᱚ ᱡᱟᱣ ᱥᱮᱨᱢᱟ ᱠᱷᱚᱱ ᱡᱟᱹᱥᱛᱤ ᱧᱚᱜ ᱜᱮ ᱫᱤᱥᱩᱣᱟᱹ ᱠᱚ ᱥᱮᱴᱮᱨ ᱟᱠᱟᱱᱟ᱾ ᱫᱚᱝᱜᱟᱹᱲ ᱨᱳᱫ ᱛᱮ ᱜᱤᱯᱤᱛᱚᱡ ᱴᱟᱺᱰᱤ ᱥᱮᱫᱟᱭᱟᱜ ᱥᱟᱥᱛᱚᱨ ᱠᱟᱛᱷᱟᱭ ᱩᱭᱦᱟᱹᱨ ᱧᱟᱢ ᱮᱫᱟ᱾ ᱧᱚᱦᱚᱲ ᱛᱤᱨᱭᱳ ᱵᱟᱱᱟᱢ ᱨᱮᱱᱟᱜ ᱠᱩᱲᱤᱭᱟᱹ ᱨᱟᱦᱟᱛᱮ ᱡᱤᱭᱚᱱ ᱨᱮᱱᱟᱜ ᱢᱟᱡᱽ ᱛᱮᱫ ᱢᱟᱡᱟᱣ ᱛᱩᱫᱩᱜ ᱠᱟᱱᱟ᱾ ᱠᱟᱹᱞᱤ ᱢᱟᱹᱭ ᱦᱚᱸᱭ ᱟᱬᱜᱚ ᱜᱚᱫᱚᱜ ᱠᱟᱱᱟ᱾ ᱠᱩᱲᱤᱭᱟᱹ ᱥᱮᱨᱮᱧ ᱨᱮᱱᱟᱜ ᱱᱤᱪᱷᱨᱟᱹ ᱟᱲᱟᱝ ᱟᱨ ᱨᱟᱦᱟᱛᱮ ᱠᱷᱮᱨᱣᱟᱞ ᱠᱚᱠᱚ ᱵᱩᱞ ᱵᱚᱦᱮᱞᱚᱜ ᱠᱟᱱᱟ᱾ ᱥᱟᱹᱨᱤ ᱥᱟᱨᱡᱚᱢ ᱫᱟᱨᱮ ᱥᱟᱹᱠᱷᱤ ᱞᱮᱠᱟᱭ ᱛᱤᱸᱜᱩ ᱟᱠᱟᱱᱟ᱾ ᱧᱤᱫᱟᱹ 11 ᱡᱚᱠᱷᱮᱡ ᱫᱮᱥ ᱯᱟᱨᱜᱟᱱᱟ ᱟᱹᱭᱩᱨ ᱛᱮ ᱞᱚᱼᱵᱤᱨ ᱵᱤᱪᱟᱹᱨ ᱦᱩᱭᱩᱜᱼᱟ᱾ ᱫᱤᱥᱩᱣᱟᱹ ᱠᱚᱠᱚ ᱥᱮᱴᱮᱨ ᱮᱱᱟ, ᱵᱟᱹᱜᱤ ᱦᱚᱴᱚ ᱠᱟᱛᱮ ᱠᱩᱲᱤᱭᱟᱹ ᱟᱠᱷᱲᱟ᱾ ᱴᱟᱺᱰᱤ ᱨᱮᱱᱟᱜ ᱛᱟᱞᱟ ᱢᱟᱞᱟ ᱨᱮ ᱡᱟᱦᱟᱸ ᱢᱟᱨᱮ ᱥᱟᱨᱮ ᱥᱟᱨᱡᱚᱢ ᱫᱟᱨᱮ, ᱚᱸᱰᱮ ᱜᱮ ᱵᱟᱝᱢᱟ ᱵᱤᱪᱟᱹᱨ ᱫᱚ ᱦᱩᱭᱩᱜᱼᱟ᱾ ᱥᱩᱞᱛᱟᱹ ᱥᱮᱸᱜᱮᱞ ᱛᱮ ᱥᱟᱨᱡᱚᱢ ᱵᱩᱴᱟᱹ ᱢᱟᱨᱥᱟᱞ ᱟᱠᱟᱱᱟ᱾ ᱟᱸᱜ ᱥᱟᱨ ᱠᱟᱹᱯᱤ ᱵᱚᱞᱞᱟᱢ ᱨᱮᱱᱟᱜ ᱞᱟᱥᱮᱨ ᱛᱮᱫ ᱢᱟᱨᱥᱟᱞ ᱛᱮ ᱞᱟᱸᱫᱟᱭᱤᱡ ᱠᱟᱱᱟᱭ᱾ ᱢᱚᱱᱮ ᱦᱩᱭᱩᱜ ᱠᱟᱱᱟ ᱫᱮᱥ ᱯᱟᱨᱜᱟᱱᱟ ᱵᱤᱪᱟᱹᱨ ᱛᱟᱭᱚᱢ ᱜᱮ ᱚᱱᱚᱞᱤᱭᱟᱹ ᱫᱚᱠᱚ ᱠᱷᱤᱫᱤ ᱠᱷᱤᱫᱤ ᱩᱛᱟᱹᱨ ᱜᱚᱫ ᱠᱟᱭᱟ᱾ ᱫᱮᱥ ᱯᱟᱨᱜᱟᱱᱟ ᱦᱚᱦᱚ ᱠᱮᱫᱟᱭ, "ᱥᱟᱹᱜᱩᱱ, ᱥᱟᱹᱜᱩᱱ ᱥᱚᱨᱮᱱ, ᱞᱚᱜᱚᱱ ᱦᱤᱡᱩᱜ ᱢᱮ᱾" ᱥᱮᱴᱮᱨ ᱮᱱᱟᱭ᱾ ᱛᱤ ᱨᱮ ᱛᱟᱭ ᱟᱸᱜ ᱥᱟᱨ, ᱫᱮᱭᱟᱫᱷᱟᱨ ᱜᱩᱜᱩ ᱨᱮ ᱴᱷᱚᱸᱜᱟ ᱯᱮᱨᱮᱡ ᱥᱟᱨ, ᱜᱚᱜ ᱨᱮ ᱢᱤᱫᱴᱟᱝ ᱥᱟᱠᱣᱟ, ᱫᱟᱹᱦᱲᱤ ᱠᱟᱱᱟᱭ ᱦᱟᱹᱨᱭᱟᱹᱲ ᱥᱟᱹᱲᱤ ᱛᱮ᱾ ᱵᱟᱝᱢᱟ ᱱᱚᱣᱟ ᱫᱚ ᱡᱟᱱᱟᱢ ᱫᱤᱥᱚᱢ ᱡᱟᱱᱟᱢ ᱟᱭᱳ ᱪᱤᱱᱦᱟᱹ ᱛᱟᱭ᱾ ᱨᱮᱵᱮᱫ ᱟᱠᱟᱫᱟᱭ ᱥᱟᱨᱡᱚᱢ ᱰᱷᱟᱹᱣᱨᱟᱹᱜ᱾ ᱡᱷᱚᱞᱟ ᱨᱮ ᱛᱟᱭ ᱢᱤᱫᱴᱟᱝ ᱰᱟᱭᱨᱤ ᱟᱨ ᱢᱤᱫᱴᱟᱝ ᱠᱚᱞᱚᱢ᱾ ᱟᱹᱰᱤ ᱠᱮᱴᱮᱡ ᱮ ᱫᱷᱩᱛᱤ ᱠᱟᱱᱟ᱾ ᱰᱟᱸᱰᱟ ᱨᱮ ᱟᱠᱟ ᱢᱮᱱᱟᱜ ᱛᱟᱭᱟ ᱛᱟᱨᱣᱟᱲᱤ, ᱡᱚᱡᱚᱢ ᱛᱤ ᱨᱮ ᱵᱟᱞᱟ, ᱡᱷᱟᱹᱯᱲᱟᱹ ᱩᱵ᱾ ᱰᱟᱺᱜᱩᱣᱟᱹ ᱠᱚᱲᱟ ᱱᱩᱭ ᱜᱮ ᱥᱟᱹᱜᱩᱱ ᱥᱚᱨᱮᱱ ᱫᱚ᱾ ᱫᱤᱥᱩᱣᱟᱹ ᱠᱚ ᱛᱟᱞᱟᱨᱮ ᱵᱚᱞᱚᱭᱮᱱ ᱠᱷᱟᱱ ᱟᱪᱠᱟ ᱵᱷᱟᱱᱰᱚ ᱦᱮᱡ ᱮᱱᱟ᱾ ᱫᱤᱥᱩᱣᱟᱹ ᱠᱚ ᱢᱩᱫᱽ ᱠᱷᱚᱱ ᱟᱭᱢᱟ ᱦᱚᱲ ᱫᱟᱹᱲ ᱵᱮᱨᱮᱫ ᱠᱟᱛᱮ ᱠᱩᱠᱞᱤ ᱥᱟᱨ ᱛᱮᱠᱚ ᱴᱮᱨᱟᱝ ᱜᱚᱫ ᱠᱮᱫᱮᱭᱟ᱾ ᱵᱮᱵᱮᱥᱟᱜ ᱨᱟᱹᱜᱤ ᱞᱟᱸᱫᱟ, ᱯᱚᱸᱰᱨᱩ ᱦᱤᱨᱠᱟᱹ ᱪᱷᱤᱛᱩ ᱟᱛᱮ ᱞᱤᱞᱤᱭᱟᱹᱣ ᱟᱲᱟᱝ ᱛᱮᱠᱚ ᱞᱟᱹᱭ ᱜᱚᱫ ᱠᱮᱫᱟ, "ᱦᱮᱡ ᱟᱠᱟᱱᱟᱭ, ᱢᱟᱨᱟᱝ ᱥᱟᱹᱞᱮ ᱦᱮᱡ ᱜᱚᱫ ᱟᱠᱟᱱᱟ ᱯᱟᱱᱛᱮ ᱨᱮ᱾ ᱮᱸᱜᱟᱛᱮ ᱚᱱᱚᱞᱤᱭᱟᱹ ᱠᱟᱱᱟᱭ, ᱥᱟᱶᱛᱟ ᱨᱮᱱ ᱢᱟᱹᱱᱢᱤ ᱜᱮ ᱰᱟᱢᱰᱟᱦᱮ ᱪᱟᱵᱟ ᱠᱮᱫ ᱠᱚᱣᱟᱭ᱾ ᱯᱚᱱᱰᱤᱛ ᱨᱮ ᱯᱟᱹᱰᱤᱡ ᱠᱟᱛᱮ ᱥᱟᱶᱛᱟ ᱛᱟᱞᱟᱨᱮ ᱯᱤᱰᱜᱟᱹᱣ ᱟᱹᱪᱩᱨᱚᱜ ᱠᱟᱱᱟ᱾" ᱢᱤᱢᱤᱫ ᱦᱚᱲ ᱢᱟ ᱵᱚᱦᱚᱜ ᱪᱮᱛᱟᱱ ᱨᱮ ᱦᱩᱨ ᱦᱩᱨ ᱠᱟᱹᱯᱤ ᱴᱟᱸᱜᱟ ᱴᱷᱮᱸᱜᱟ ᱟᱹᱪᱩᱨ ᱠᱟᱛᱮ ᱫᱩᱥᱢᱚᱱ ᱜᱚᱡ ᱨᱮᱱᱟᱜ ᱨᱟᱹᱜᱤ ᱛᱮᱠᱚ ᱛᱷᱟᱨ ᱛᱷᱟᱨᱟᱜ ᱠᱟᱱᱟ᱾ ᱢᱤᱢᱤᱫ ᱦᱚᱲ ᱫᱚ ᱥᱟᱨ ᱚᱨ ᱰᱩᱵᱩᱡ ᱠᱟᱛᱮ ᱟᱨᱦᱚᱸ ᱠᱚ ᱚᱨᱦᱟ ᱨᱩᱣᱟᱹᱲ ᱮᱫᱟ᱾ ᱵᱚᱛᱚᱨ ᱜᱮ᱾ ᱫᱮᱥ ᱯᱟᱨᱜᱟᱱᱟ, ᱫᱮᱥ ᱢᱟᱹᱡᱷᱤ, ᱫᱮᱥ ᱠᱚᱴᱟᱞ ᱠᱚᱣᱟᱜ ᱫᱟᱲᱮ ᱧᱩᱨ ᱟᱠᱟᱱᱟ᱾ ᱚᱱᱟᱛᱮ ᱠᱚᱢᱲᱚ ᱞᱮᱠᱟ ᱠᱟᱭᱫᱤ ᱞᱮᱠᱟ ᱥᱟᱱᱛᱟᱲ ᱦᱚᱯᱚᱱ ᱠᱚ ᱞᱚ ᱵᱤᱨ ᱨᱮᱱᱟᱜ ᱟᱹᱱ ᱟᱹᱨᱤ ᱠᱚ ᱞᱮᱵᱮᱫ ᱞᱚᱴᱚᱢ ᱮᱫᱟ᱾ ᱥᱩᱞᱛᱟᱹ ᱥᱮᱸᱜᱮᱞ ᱞᱟᱞᱚᱪ ᱛᱮ ᱢᱮᱞᱚᱫ ᱢᱮᱞᱚᱫ ᱡᱳᱞᱳᱜ ᱠᱟᱱᱟ᱾ ᱥᱩᱞᱛᱟᱹ ᱥᱮᱸᱜᱮᱞ ᱛᱮ ᱫᱤᱥᱩᱣᱟᱹ ᱠᱚᱣᱟᱜ ᱨᱟᱹᱜᱤ ᱢᱩᱴᱷᱟᱹᱱ ᱥᱟᱨ ᱠᱟᱹᱯᱤ ᱛᱟᱨᱣᱟᱲᱤ ᱥᱟᱶᱛᱮ ᱞᱟᱥᱮᱨ ᱜᱮ ᱡᱷᱟᱞᱠᱟᱣ ᱮᱱᱟ᱾ ᱴᱷᱤᱠ ᱚᱱᱠᱟᱱ ᱚᱠᱛᱚ ᱜᱮ ᱚᱠᱚᱭ ᱠᱷᱮᱨᱣᱟᱞ ᱥᱤᱠᱟᱹᱨᱤᱭᱟᱹ ᱪᱚᱝ ᱥᱟᱹᱞ ᱫᱤᱥᱟᱹ ᱠᱟᱛᱮ ᱩᱜᱽᱞᱤ ᱥᱟᱨᱮ ᱴᱮᱨᱟᱝ ᱠᱮᱫᱟ ᱥᱟᱭᱟᱫ ᱜᱮ᱾ ᱟᱨ ᱠᱟᱹᱴᱤᱡ ᱪᱩᱞᱩᱝ ᱠᱷᱟᱱ ᱜᱮ ᱥᱟᱹᱜᱩᱱ ᱞᱩᱛᱩᱨ ᱦᱩᱯᱟᱹᱜ ᱥᱚᱨ ᱥᱚᱨ ᱛᱮ ᱯᱟᱨᱚᱢ ᱮᱱᱟ᱾ ᱪᱷᱚᱲᱮᱭᱮᱱᱟ ᱥᱟᱨ ᱫᱚ ᱫᱟᱜᱟᱨ ᱢᱮᱱᱛᱮ ᱥᱟᱨᱮ ᱥᱟᱨᱡᱚᱢ ᱫᱟᱨᱮ ᱨᱮ ᱦᱟᱲᱟᱨ ᱮᱱᱟ᱾ ᱤᱱᱟᱹ ᱛᱟᱭᱚᱢ ᱢᱤᱫ ᱦᱚᱲ ᱠᱟᱹᱯᱤ ᱮᱯᱮᱞ ᱠᱟᱛᱮ ᱫᱟᱹᱲ ᱦᱤᱡᱩᱜ ᱠᱟᱱ ᱛᱟᱦᱮᱸ᱾ ᱚᱠᱚᱭᱟᱜ ᱜᱚᱱᱴᱷᱮᱲ ᱨᱮ ᱪᱚᱭ ᱦᱟᱲᱟᱜ ᱵᱷᱤᱸᱫᱟᱹᱲ ᱮᱱᱟ᱾ ᱥᱟᱹᱜᱩᱱ ᱦᱟᱲᱟᱨ ᱞᱮᱱ ᱥᱟᱨ ᱮ ᱚᱨ ᱵᱚᱡ ᱠᱮᱫᱟ᱾ ᱡᱚᱡᱚᱢ ᱛᱤ ᱛᱮ ᱥᱟᱵ ᱠᱟᱛᱮ ᱥᱟᱨᱮ ᱥᱟᱨᱡᱚᱢ ᱫᱟᱨᱮ ᱜᱚᱸᱰ ᱟᱫᱟ᱾ ᱵᱷᱤᱸᱫᱟᱹᱲ ᱟᱠᱟᱱ ᱦᱩᱞᱜᱟᱹᱨᱤᱭᱟᱹ ᱵᱮᱨᱮᱫ ᱠᱮᱫᱮᱭᱟ᱾ ᱛᱤᱨᱮ ᱠᱟᱹᱯᱤ ᱥᱟᱵ ᱥᱩᱜᱨᱟᱹᱣ ᱟᱫᱮᱭᱟ᱾ ᱫᱷᱩᱲᱤ ᱠᱚᱴᱟ ᱯᱷᱟᱨᱪᱟ ᱠᱟᱜ ᱛᱟᱭᱟᱭ᱾ ᱦᱤᱸᱥᱤᱫ ᱦᱚᱸ ᱥᱟᱨᱡᱚᱢ ᱫᱟᱨᱮ ᱨᱮᱱᱟᱜ ᱥᱟᱠᱟᱢ ᱨᱮ ᱱᱟᱣᱟ ᱫᱟᱲᱮ ᱪᱟᱞ ᱦᱚᱴᱚ ᱠᱟᱛᱮ ᱚᱨᱩᱱ ᱵᱤᱨ ᱥᱮᱫ ᱜᱩᱨᱞᱟᱹᱣ ᱪᱟᱞᱟᱣ ᱮᱱᱟ᱾ ᱥᱟᱹᱜᱩᱱ ᱱᱟᱣᱟ ᱫᱟᱲᱮ ᱛᱮ ᱦᱚᱲᱢᱚ ᱡᱤᱣᱤ ᱥᱟᱲᱮᱨ ᱮᱱ ᱛᱟᱭᱟ᱾ ᱢᱚᱱᱮ ᱦᱩᱭᱮᱱ ᱛᱟᱭᱟ 12 ᱨᱤᱥᱤ ᱵᱚᱸᱜᱟ ᱵᱩᱨᱩ ᱠᱚ ᱪᱟᱯᱟᱲ ᱠᱟᱣᱫᱮᱭᱟ᱾ ᱴᱷᱚᱸᱜᱟ ᱥᱟᱨᱮ ᱫᱚᱦᱚ ᱠᱮᱫᱟ, ᱟᱜ ᱥᱟᱨᱮ ᱥᱤᱠᱩᱵ ᱠᱮᱫᱟ, ᱵᱟᱹᱭ ᱵᱟᱹᱭ ᱛᱮ ᱠᱟᱜᱚᱡᱽ ᱠᱚᱞᱚᱢᱮ ᱩᱰᱩᱠ ᱠᱮᱫᱟ᱾ ᱜᱟᱨᱡᱟᱣ ᱠᱟᱛᱮ ᱞᱟᱹᱭ ᱠᱮᱫᱟ, "ᱫᱤᱥᱩᱣᱟᱹ ᱠᱚ ᱜᱚᱡ ᱠᱷᱟᱱ ᱯᱮ ᱜᱚᱡᱤᱧᱟ, ᱚᱱᱟ ᱢᱟᱲᱟᱝ ᱨᱮ ᱤᱧᱟᱹᱜ ᱱᱮᱦᱚᱨ, ᱱᱟᱦᱟᱜ ᱠᱷᱮᱨᱣᱟᱞ ᱥᱟᱶᱛᱟ ᱨᱮᱱᱟᱜ ᱞᱚᱼᱵᱤᱨ ᱞᱚᱼᱢᱚᱦᱚᱨ ᱵᱤᱪᱟᱹᱨ ᱨᱮᱱᱟᱜ ᱥᱟᱨᱛᱮ ᱥᱟᱹᱜᱩᱱ ᱛᱮ ᱱᱚᱣᱟ ᱠᱟᱜᱚᱡᱽ ᱥᱟᱠᱟᱢ ᱨᱮᱧ ᱚᱞ ᱦᱚᱴᱚ ᱠᱟᱜᱼᱟ᱾ ᱟᱵᱚᱨᱮᱱ ᱫᱟᱨᱟᱠᱟᱱ ᱥᱟᱨᱮᱡ ᱵᱤᱨᱟᱹᱫᱟᱹᱞᱤ ᱠᱚ ᱞᱟᱹᱜᱤᱫ ᱛᱮ ᱠᱷᱮᱨᱣᱟᱞ ᱠᱚᱣᱟᱜ ᱵᱤᱪᱟᱹᱨ ᱨᱮᱫᱚ ᱥᱮᱸᱜᱮᱞ ᱟᱛᱮ ᱫᱚ ᱵᱟᱝ ᱠᱚ ᱫᱩᱲᱩᱵᱼᱟ, ᱫᱟᱜ ᱟᱛᱮ ᱦᱚᱸ ᱯᱟᱞᱮᱱ ᱠᱚ ᱫᱩᱲᱩᱵ ᱜᱮᱭᱟ᱾ ᱫᱮᱥ ᱯᱟᱨᱜᱟᱱᱟ ᱟᱨ ᱫᱤᱥᱩᱣᱟᱹ ᱠᱚ, ᱡᱚᱦᱟᱨ ᱟᱛᱟᱯᱮ ᱠᱟᱹᱱᱟᱹᱧ ᱟᱯᱮᱭᱟᱜ ᱟᱹᱠᱤᱞ ᱦᱩᱫᱤᱥ᱾ ᱛᱮᱦᱮᱧ ᱟᱛᱳ ᱨᱮ ᱫᱤᱥᱚᱢ ᱨᱮ ᱞᱚᱼᱵᱤᱨ ᱞᱚᱼᱢᱚᱦᱚᱨ ᱨᱮ ᱟᱯᱮᱭᱟᱜ ᱵᱤᱪᱟᱹᱨ ᱨᱮᱱᱟᱜ ᱛᱮᱛᱮᱫ ᱛᱮᱫ ᱫᱤᱥᱟᱹ ᱞᱮᱠᱷᱟᱱ ᱞᱟᱹᱭ ᱩᱛᱟᱹᱨ ᱜᱟᱱᱚᱜᱼᱟ᱾ ᱠᱷᱮᱨᱣᱟᱞ ᱡᱟᱹᱛᱤᱭᱟᱜ ᱜᱩᱡᱩᱜ ᱚᱠᱛᱚ ᱫᱚ ᱥᱮᱴᱮᱨ ᱦᱮᱡ ᱜᱚᱫ ᱟᱠᱟᱱᱟ᱾ ᱛᱮᱦᱮᱧ ᱠᱚᱞᱚᱢ ᱯᱮ ᱨᱮᱡᱮᱧᱟ ᱨᱮᱡᱮᱧ ᱯᱮ, ᱠᱟᱜᱚᱡᱽ ᱯᱮ ᱪᱤᱨᱟᱹ ᱪᱤᱨᱤ ᱪᱷᱩᱱᱴᱤᱭᱟ ᱵᱩᱜᱤ ᱜᱮᱭᱟ᱾ ᱫᱟᱞ ᱡᱤᱨ ᱡᱤᱨ ᱛᱩᱧ ᱦᱟᱲᱟᱨ ᱠᱟᱛᱮ ᱡᱟᱭᱡᱩᱜᱽ ᱠᱷᱮᱨᱣᱟᱞ ᱥᱟᱶᱛᱟ ᱠᱷᱚᱱ ᱯᱮ ᱞᱟᱜᱟ ᱜᱤᱰᱤᱧ ᱨᱮᱦᱚᱸ, ᱩᱭᱦᱟᱹᱨ ᱫᱚᱦᱚ ᱠᱟᱜ ᱯᱮ, ᱤᱧᱟᱹᱜ ᱢᱟᱭᱟᱢ ᱥᱟᱶᱛᱟ ᱨᱮ ᱡᱚᱨᱚ ᱞᱮᱱᱠᱷᱟᱱ ᱚᱱᱟ ᱢᱟᱭᱟᱢ ᱠᱷᱚᱱ ᱜᱮ ᱥᱟᱭ ᱥᱟᱭ ᱚᱱᱚᱞᱤᱭᱟᱹ ᱥᱩᱥᱟᱹᱨᱤᱭᱟᱹ ᱠᱚ ᱡᱟᱱᱟᱢᱚᱜᱼᱟ, ᱡᱟᱦᱟᱸᱭ ᱠᱚ ᱥᱟᱶᱛᱟ ᱨᱮ ᱨᱚᱦᱚᱭᱟᱠᱚ ᱥᱟᱹᱜᱩᱱ ᱥᱟᱹᱨᱤ ᱥᱟᱨᱡᱚᱢ ᱫᱟᱨᱮ ᱨᱮᱱᱟᱜ ᱥᱚᱱᱚᱛ ᱯᱚᱦᱟ ᱫᱟᱨᱮ, ᱡᱟᱹᱛ ᱫᱷᱚᱨᱚᱢ ᱥᱟᱶᱛᱟ ᱥᱚᱱᱚᱛ ᱥᱟᱹᱜᱩᱱ ᱫᱟᱹᱣᱲᱟᱹ ᱨᱮᱠᱚ ᱛᱩᱞ ᱫᱚᱦᱚᱭᱟ ᱫᱷᱟᱹᱨᱛᱤ ᱨᱮᱱᱟᱜ ᱥᱚᱨᱮᱥᱟᱱᱟᱜ ᱴᱷᱟᱶ ᱨᱮ ᱡᱩᱜᱮ ᱡᱩᱜᱮ᱾ ᱦᱟ, ᱤᱧ ᱥᱟᱹᱨᱫᱤ ᱥᱮᱸᱜᱮᱞ ᱥᱟᱶᱦᱮᱫ ᱥᱟᱠᱟᱢ ᱨᱮ ᱥᱟᱶᱛᱟ ᱨᱮᱱ ᱥᱟᱱᱟᱢ ᱛᱷᱚᱠ ᱨᱮᱱ ᱢᱟᱹᱱᱢᱤ ᱡᱤᱭᱚᱱ ᱪᱚᱨᱤᱛᱤᱧ ᱡᱷᱟᱞᱠᱟᱣ ᱟᱠᱟᱫᱟ᱾ ᱤᱧᱟᱹᱜ ᱠᱟᱹᱦᱱᱤ ᱨᱮᱱᱟᱜ ᱟᱹᱨᱥᱤ ᱥᱟᱶᱛᱟ ᱨᱤᱧ ᱫᱚᱲᱚᱢ ᱟᱠᱟᱫᱟ᱾ ᱚᱱᱟᱨᱮ ᱥᱟᱶᱛᱟ ᱨᱮᱱᱟᱜ ᱢᱩᱴᱷᱟᱹᱱ ᱞᱟᱡᱟᱣ ᱜᱮ ᱦᱤᱨᱠᱟᱹ ᱜᱮᱯᱮ ᱧᱮᱞ ᱠᱮᱫᱟ᱾ ᱚᱱᱟᱛᱮ ᱤᱧ ᱜᱮᱯᱮ ᱠᱟᱭᱫᱮ ᱠᱤᱫᱤᱧᱟ᱾ ᱟᱨ ᱛᱮᱦᱮᱧ ᱠᱩᱱᱟᱹᱢᱤ ᱨᱮ ᱞᱚᱼᱵᱤᱨ ᱵᱤᱪᱟᱹᱨ ᱨᱮᱱᱟᱜ ᱥᱟᱨᱟ ᱪᱮᱛᱟᱱ ᱨᱮᱯᱮ ᱜᱚᱦᱚᱲ ᱫᱮᱡᱤᱧ ᱠᱟᱱᱟ᱾ ᱮᱱ ᱨᱮᱦᱚᱸ ᱜᱩᱡᱩᱜ ᱢᱟᱲᱟᱝ ᱨᱮ ᱥᱚᱱᱚᱛ ᱱᱤᱨᱞᱟᱹ ᱠᱷᱮᱨᱣᱟᱞ ᱡᱟᱹᱛ ᱞᱮᱠᱟᱛᱮ ᱜᱚᱨᱚᱵᱤᱧ ᱟᱴᱠᱟᱨ ᱠᱮᱭᱟ᱾ ᱟᱨ ᱫᱟᱣ ᱯᱮ ᱤᱢᱟᱹᱧ ᱠᱷᱟᱱ ᱢᱤᱢᱤᱫ ᱥᱟᱱᱟᱢ ᱠᱟᱹᱭ ᱨᱮᱱᱟᱜ ᱛᱮᱞᱟ ᱮᱢ ᱠᱟᱛᱮ ᱥᱟᱶᱦᱮᱫ ᱥᱟᱠᱟᱢ ᱨᱮ ᱚᱞ ᱵᱟᱹᱲᱤᱡ ᱥᱮ ᱚᱞ ᱵᱩᱜᱤ ᱟᱠᱟᱫ ᱠᱟᱹᱦᱱᱤ ᱨᱮᱱᱟᱜ ᱡᱚᱛᱷᱟᱛ ᱛᱮᱞᱟ ᱫᱚᱧ ᱮᱢ ᱠᱮᱯᱮᱭᱟ᱾ ᱢᱮᱱ ᱠᱟᱛᱮ ᱥᱟᱹᱜᱩᱱ ᱫᱤᱥᱩᱣᱟᱹ ᱥᱮᱫ ᱦᱚᱲᱢᱚ ᱡᱤᱣᱤ ᱟᱞᱟᱭ ᱠᱟᱛᱮ ᱠᱚᱭᱚᱜ ᱠᱮᱫᱟ᱾ ᱫᱮᱥ ᱯᱟᱨᱜᱟᱱᱟᱭ ᱞᱟᱹᱭ ᱠᱮᱫᱟ, ᱛᱟᱭ ᱠᱷᱟᱱ ᱛᱟᱭ ᱜᱮ᱾ ᱵᱚᱭᱦᱟ ᱵᱩᱦᱤᱱ ᱠᱚ ᱢᱟ, ᱚᱠᱚᱭ ᱠᱚ ᱱᱩᱭ ᱚᱱᱚᱞᱤᱭᱟᱹ ᱚᱴᱟᱜ ᱴᱟᱺᱰᱤ ᱟᱠᱟᱫ ᱯᱮᱭᱟ? ᱚᱠᱚᱭ ᱠᱚᱣᱟᱜ ᱡᱤᱭᱚᱱ ᱨᱮ ᱠᱩᱭᱟᱹᱭ ᱡᱚᱫ ᱟᱠᱟᱫᱟ? ᱢᱟ ᱥᱟᱱᱟᱢ ᱠᱚᱜᱮ ᱠᱩᱞᱤᱭᱮ ᱯᱮ᱾ ᱫᱤᱥᱩᱣᱟᱹ ᱠᱚ ᱜᱟᱫᱮᱞ ᱯᱤᱥᱠᱤᱡ ᱯᱷᱟᱸᱠ ᱠᱟᱛᱮ ᱢᱚᱫᱚᱱ ᱟᱨ ᱢᱩᱜᱽᱞᱤ ᱦᱟᱲᱟᱢ ᱵᱩᱰᱷᱤ ᱠᱤᱱ ᱵᱚᱞᱚᱭᱮᱱᱟ᱾ ᱢᱚᱫᱚᱱ ᱫᱚ ᱩᱱᱦᱚᱸ ᱵᱚᱛᱚᱞ ᱯᱟᱹᱣᱨᱟᱹᱭ ᱥᱚᱞᱚᱝ ᱮᱫ ᱛᱟᱦᱮᱸᱫ᱾ ᱞᱤᱵᱤᱲ ᱛᱷᱤᱵᱤᱲᱚᱜ ᱠᱟᱱᱟᱭ᱾ ᱢᱩᱜᱽᱞᱤ ᱵᱩᱰᱷᱤ ᱜᱟᱹᱱᱤ ᱥᱟᱹᱱᱤᱜ ᱠᱟᱱᱟᱭ᱾ ᱫᱷᱚᱨᱚ ᱫᱚᱥᱚ ᱩᱵ ᱨᱟᱜ ᱨᱟᱜ ᱛᱮ ᱢᱮᱫᱦᱟ ᱨᱮ ᱨᱚᱦᱚᱲ ᱟᱠᱟᱱ ᱢᱮᱫ ᱫᱟᱜ᱾ ᱢᱚᱫᱚᱱ ᱵᱩᱞ ᱟᱲᱟᱝ ᱛᱮ ᱞᱟᱹᱭ ᱠᱮᱫᱟᱭ, ᱢᱟ ᱟᱢᱜᱮ ᱠᱩᱞᱤᱭᱮᱢ᱾ ᱢᱩᱜᱽᱞᱤ ᱨᱟᱜᱟᱫ ᱥᱟᱺᱦᱤᱡ ᱮ ᱞᱟᱹᱭ ᱠᱮᱫᱟ, ᱪᱮᱫᱟᱜ ᱟᱹᱞᱤᱧᱤᱧ ᱦᱚᱯᱚᱱ ᱵᱟᱹᱵᱩ ᱫᱚᱢ ᱯᱟᱹᱥᱤ ᱜᱚᱡ ᱦᱚᱪᱚ ᱠᱮᱫᱮᱭᱟ? ᱪᱮᱫ ᱠᱟᱹᱦᱤᱥ ᱛᱮ? ᱟᱢ ᱠᱤ ᱯᱟᱹᱥᱤ ᱵᱟᱵᱮᱨ ᱵᱟᱢ ᱛᱚᱯᱟᱜ ᱫᱟᱲᱮ ᱠᱮᱭᱟ? ᱦᱟᱸ, ᱟᱹᱞᱤᱧ ᱥᱮᱨᱣᱟ ᱞᱮᱠᱟᱛᱮ ᱫᱤᱱᱟᱹᱢ ᱦᱟᱺᱰᱤ ᱯᱟᱹᱣᱨᱟᱹ ᱞᱤᱧ ᱧᱩᱭᱟ ᱟᱨ ᱞᱤᱧ ᱠᱷᱟᱹᱯᱟᱹᱨᱤᱜᱼᱟ᱾ ᱚᱱᱟ ᱛᱮᱫᱚ ᱦᱚᱯᱚᱱ ᱵᱟᱹᱵᱩ ᱫᱚ ᱪᱮᱫᱟᱜ ᱮᱢ ᱨᱟᱹᱜᱤ ᱦᱚᱪᱚ ᱠᱮᱫᱮᱭᱟ? ᱵᱷᱟᱜᱮ ᱛᱚ ᱥᱠᱩᱞ ᱨᱮ ᱯᱟᱲᱦᱟᱜ ᱠᱟᱱ ᱛᱟᱦᱮᱸ᱾ ᱟᱫᱚ ᱢᱩᱪᱟᱹᱫ ᱵᱤᱱᱤᱰ ᱨᱮ ᱵᱟᱭ ᱯᱟᱥ ᱫᱟᱲᱮᱭᱟᱫᱟ᱾ ᱚᱱᱟ ᱦᱚᱸ ᱠᱤ ᱟᱹᱞᱤᱧᱟᱜ ᱠᱟᱹᱭ ᱛᱮᱜᱮ? ᱢᱟᱥᱮ ᱠᱟᱯᱩᱛ ᱜᱮ ᱛᱟᱦᱮᱸ ᱠᱟᱱᱟᱭ, ᱚᱞᱚᱜ ᱵᱟᱝᱠᱷᱟᱱ ᱵᱟᱭ ᱥᱮᱬᱟ ᱞᱮᱫᱟ᱾ ᱢᱮᱱᱠᱷᱟᱱ ᱟᱫᱚ ᱮᱠᱟᱞᱛᱮᱢ ᱜᱚᱡ ᱦᱚᱪᱚ ᱠᱮᱫᱮᱭᱟ᱾ ᱥᱟᱱᱟᱢ ᱥᱟᱱᱛᱟᱲ ᱨᱮᱱ ᱟᱭᱳ ᱵᱟᱵᱟ ᱜᱮᱛᱚ ᱠᱚ ᱦᱟᱺᱰᱤ ᱯᱟᱹᱣᱨᱟᱹ ᱠᱚ ᱧᱩᱭᱟ᱾ ᱥᱚᱢᱟᱭ ᱠᱤᱠᱤᱭᱟᱹᱛᱮ ᱢᱮᱱ ᱠᱮᱫᱟ, ᱦᱟᱸ, ᱤᱧ ᱟᱭᱢᱟ ᱠᱩᱲᱤ ᱟᱺᱰᱤ ᱩᱰᱩᱠ ᱠᱟᱛᱮ ᱫᱟᱹᱲ ᱵᱟᱹᱜᱤ ᱟᱠᱟᱫ ᱠᱚᱣᱟᱹᱧ᱾ ᱚᱱᱟ ᱛᱮᱜᱮ ᱟᱢ ᱢᱮᱨᱚᱢ ᱵᱷᱤᱰᱤ ᱥᱤᱢ ᱥᱩᱠᱨᱤ ᱥᱟᱶ ᱛᱩᱞᱩᱡ ᱠᱟᱛᱮ ᱤᱧᱟᱹᱜ ᱢᱟᱹᱱᱮᱢ ᱜᱩᱪᱟᱹᱣ ᱟᱠᱟᱫᱟ᱾ ᱵᱟᱢ ᱵᱟᱰᱟᱭᱟ ᱤᱧ ᱫᱚ ᱠᱤᱥᱟᱹᱬ ᱦᱚᱯᱚᱱ ᱠᱟᱹᱱᱟᱹᱧ᱾ ᱟᱢ ᱫᱚ ᱟᱢᱟᱜ ᱥᱤᱭᱟᱹ ᱡᱟᱹᱨᱤ ᱠᱚᱞᱚᱢ ᱛᱮ ᱫᱤᱥᱚᱢ ᱛᱟᱞᱟᱨᱮ ᱢᱟᱹᱱᱮᱢ ᱠᱷᱟᱴᱚ ᱠᱮᱫ ᱛᱤᱧᱟ᱾ ᱤᱧᱟᱹᱜ ᱪᱩᱨᱤᱛ ᱠᱤ ᱥᱩᱥᱟᱹᱨᱤᱭᱟᱹ ᱢᱮᱱᱛᱮ ᱵᱟᱢ ᱚᱞ ᱫᱟᱲᱮ ᱠᱮᱭᱟ? ᱥᱟᱹᱜᱩᱱ ᱵᱟᱹᱭ ᱵᱟᱹᱭᱛᱮ ᱞᱟᱹᱭ ᱠᱮᱫᱟᱭ, ᱤᱧ ᱫᱚ ᱚᱱᱚᱞᱤᱭᱟᱹ ᱢᱟᱹᱱᱢᱤ ᱡᱤᱭᱚᱱ ᱨᱮ ᱡᱟᱦᱟᱸ ᱠᱚ ᱠᱟᱹᱢᱤᱭᱮᱫᱟ, ᱤᱧ ᱫᱚ ᱚᱱᱟ ᱜᱮᱛᱚᱧ ᱚᱞ ᱟᱠᱟᱫᱟ᱾ ᱱᱚᱣᱟ ᱛᱮᱫᱚ ᱤᱧᱟᱹᱜ ᱪᱮᱫ ᱠᱟᱹᱭ ᱦᱩᱭ ᱟᱠᱟᱱᱟ? ᱥᱩᱢᱤ ᱵᱟᱹᱭ ᱵᱟᱹᱭᱛᱮ ᱩᱞᱤ ᱫᱟᱜ ᱩᱫ ᱥᱟᱢᱴᱟᱣ ᱠᱟᱛᱮ ᱦᱮᱠᱟᱛ ᱠᱟᱛᱮ ᱞᱟᱹᱭ ᱠᱮᱫᱟ, ᱪᱮᱫᱟᱜ ᱤᱧ ᱫᱚᱢ ᱪᱷᱟᱹᱰᱤ ᱠᱤᱫᱤᱧᱟ? ᱠᱩᱪᱤ ᱩᱢᱮᱨ ᱨᱮ ᱠᱤᱥᱟᱹᱬ ᱚᱲᱟᱜ ᱨᱮᱠᱚ ᱡᱟᱶᱟᱭ ᱞᱤᱫᱤᱧᱟ᱾ ᱡᱮ ᱦᱤᱞᱳᱜ ᱯᱷᱟᱹᱜᱩᱱ ᱨᱮᱱᱟᱜ ᱥᱟᱹᱜᱩᱱ ᱦᱚᱭᱛᱮ ᱤᱧᱟᱹᱜ ᱡᱚᱛᱚᱱ ᱡᱚᱜᱟᱣ ᱵᱟᱦᱟ ᱵᱟᱜᱟᱱ ᱨᱮ ᱵᱟᱦᱟ ᱞᱟᱸᱫᱟ ᱠᱟᱛᱮ ᱥᱟᱰᱮᱱᱟ ᱢᱚᱦᱚᱠ ᱥᱚ ᱛᱮ ᱢᱚᱱᱮ ᱨᱮᱱᱟᱜ ᱥᱟᱱᱟ ᱥᱟᱨᱥᱟᱣ ᱮᱱᱟ᱾ ᱚᱱᱟ ᱚᱠᱛᱚ ᱨᱮ ᱢᱟᱛᱠᱚᱢ ᱵᱩᱴᱟᱹ ᱨᱮ ᱠᱤᱨᱭᱟᱹ ᱟᱛᱟᱝ ᱞᱮᱫ ᱡᱩᱨᱤ ᱛᱤᱧ ᱪᱮᱫᱟᱜ ᱮ ᱞᱮᱵᱮᱫ ᱞᱚᱴᱚᱢ ᱜᱤᱰᱤ ᱠᱟᱫᱟ ᱤᱧᱟᱹᱜ ᱜᱚᱪᱷᱟ ᱨᱮᱱᱟᱜ ᱫᱩᱞᱟᱹᱲ ᱵᱟᱦᱟ? ᱤᱧᱟᱹᱜ ᱫᱚ ᱪᱮᱫ ᱠᱟᱹᱭ ᱛᱟᱦᱮᱸ ᱠᱟᱱᱟ? ᱢᱩᱜᱽᱞᱤ ᱟᱨᱦᱚᱸ ᱨᱟᱜᱟᱫ ᱥᱟᱺᱦᱤᱡ ᱮᱜᱮᱨ ᱜᱚᱫ ᱠᱮᱫᱟ, ᱞᱟᱹᱭ ᱢᱮ ᱚᱱᱚᱞᱤᱭᱟᱹ ᱦᱚᱯᱚᱱ ᱛᱤᱧ ᱪᱮᱫᱟᱜ ᱮᱢ ᱯᱟᱹᱥᱤ ᱜᱚᱡ ᱦᱚᱪᱚ ᱠᱮᱫᱮᱭᱟ? ᱵᱟᱝᱠᱷᱟᱱ ᱵᱟᱞᱟᱝ ᱟᱲᱟᱜ ᱮᱫ ᱢᱮᱭᱟ᱾ ᱥᱟᱹᱜᱩᱱ ᱱᱮᱢᱨᱚ ᱥᱟᱺᱦᱤᱡ ᱡᱚᱦᱟᱨ ᱠᱟᱛᱮ ᱞᱟᱹᱭ ᱠᱮᱫᱟᱭ, ᱤᱠᱟᱹ ᱠᱟᱹᱧ ᱯᱮ ᱟᱭᱳ, ᱤᱠᱟᱹ ᱠᱟᱹᱧ ᱯᱮ᱾ ᱡᱩᱫᱤ ᱢᱤᱢᱤᱫ ᱛᱮᱯᱮ ᱠᱩᱞᱤᱧᱟ, ᱛᱚᱵᱮ ᱠᱷᱟᱱ ᱥᱟᱱᱟᱢ ᱠᱚᱜᱮ ᱡᱚᱛᱷᱟᱛ ᱛᱮᱞᱟ ᱮᱢ ᱠᱟᱛᱮ ᱠᱟᱹᱭ ᱠᱷᱚᱱ ᱞᱟᱲᱟ ᱫᱩᱠ ᱨᱮᱱᱟᱜ ᱰᱟᱦᱟᱨᱤᱧ ᱛᱮᱭᱟᱨ ᱡᱚᱝᱟ᱾ ᱫᱤᱥᱩᱣᱟᱹ ᱠᱚ ᱛᱷᱤᱨ ᱛᱟᱨ ᱢᱚᱱᱮ ᱦᱩᱭᱱᱟ᱾ ᱥᱟᱱᱟᱢ ᱫᱤᱥᱩᱣᱟᱹ ᱠᱚ ᱟᱱᱟᱴ ᱨᱮᱱᱟᱜ ᱟᱲᱛᱮ ᱵᱩᱡᱽ ᱠᱟᱛᱮ ᱟᱠᱚ ᱟᱠᱚ ᱛᱮ ᱠᱩᱠᱞᱤᱜ ᱠᱟᱱᱟ ᱠᱚ ᱟᱨ ᱠᱩᱠᱞᱤ ᱨᱮᱱᱟᱜ ᱛᱮᱞᱟ ᱦᱟᱛᱲᱟᱹᱣ ᱜᱮᱞᱟᱭᱮᱫᱟ ᱥᱟᱶᱛᱟ ᱜᱷᱟᱨᱚᱸᱡᱽ ᱟᱨ ᱟᱯᱲᱮᱭᱟᱜ ᱡᱤᱭᱚᱱ ᱨᱮ᱾ ᱥᱟᱹᱜᱩᱱᱮ ᱵᱩᱡᱽ ᱠᱮᱫᱟ ᱫᱤᱥᱩᱣᱟᱹ ᱠᱚᱣᱟᱜ ᱨᱟᱹᱜᱤ ᱥᱮᱸᱜᱮᱞ ᱦᱟᱲᱥᱩᱨ ᱧᱚᱜᱚᱜ ᱠᱟᱱᱟ᱾ ᱥᱟᱹᱜᱩᱱᱮ ᱮᱦᱚᱵ ᱠᱮᱫᱟ ᱛᱮᱞᱟ ᱮᱢᱚᱜ᱾ ᱦᱮᱸ ᱵᱟᱵᱟ, ᱦᱮᱸ ᱟᱭᱳ, ᱟᱹᱵᱤᱱᱤᱡ ᱫᱩᱞᱟᱹᱲ ᱦᱚᱯᱚᱱ ᱢᱩᱪᱟᱹᱫ ᱵᱤᱱᱤᱰ ᱨᱮ ᱵᱟᱭ ᱯᱟᱥ ᱫᱟᱲᱮᱭᱟᱜ ᱛᱮ ᱯᱟᱹᱥᱤ ᱜᱚᱡ ᱮᱱᱟᱭ᱾ ᱦᱟᱸ, ᱱᱚᱣᱟ ᱞᱟᱹᱜᱤᱫ ᱛᱮᱫᱚ ᱟᱹᱵᱤᱱ ᱜᱮ ᱫᱟᱹᱭᱤ, ᱟᱹᱵᱤᱱᱟᱜ ᱥᱚᱢᱟᱡᱽ ᱜᱮ ᱫᱟᱹᱭᱤ᱾ ᱪᱮᱫᱟᱜ ᱥᱮ ᱫᱩᱞᱟᱹᱲ ᱦᱚᱯᱚᱱ ᱛᱟᱹᱵᱤᱱ ᱟᱹᱠᱤᱞ ᱟᱨᱡᱟᱣ ᱠᱟᱛᱮ ᱞᱟᱦᱟ ᱥᱟᱱᱟ ᱞᱮᱫᱮᱭᱟ᱾ ᱚᱲᱟᱜ ᱨᱮᱱᱟᱜ ᱥᱟᱶᱛᱟ ᱨᱮᱱᱟᱜ ᱮᱱᱮᱢ ᱵᱟᱝ ᱞᱟᱹᱭ ᱞᱮᱱᱟ ᱱᱩᱭᱟᱜ ᱞᱟᱦᱟ ᱦᱚᱨ ᱨᱮ᱾ ᱵᱩᱞ ᱵᱷᱩᱛᱲᱟᱹ ᱟᱭᱳ ᱵᱟᱵᱟᱣᱟᱜ ᱜᱷᱩᱨᱢᱟᱹ ᱦᱩᱫᱤᱥ ᱯᱟᱛᱟ ᱯᱚᱨᱚᱵᱽ ᱛᱮ ᱠᱤᱥᱟᱹᱬ ᱥᱚᱢᱟᱡᱽ ᱯᱟᱹᱴᱷᱩᱣᱟᱹ ᱠᱚᱣᱟᱜ ᱚᱞᱚᱜ ᱡᱤᱭᱚᱱ ᱨᱮ ᱵᱤᱥᱟᱱ ᱵᱤᱥ ᱞᱮᱠᱟ ᱯᱚᱦᱟ ᱠᱟᱛᱮ ᱵᱤᱥ ᱰᱷᱟᱞᱟᱣ ᱠᱟᱛᱮ ᱧᱩᱛ ᱵᱷᱩᱜᱟᱹᱜ ᱨᱮ ᱵᱚᱞᱚ ᱠᱟᱛᱮ ᱯᱤᱴᱤ ᱛᱷᱤᱨ ᱠᱟᱱᱟ ᱠᱚ᱾ ᱱᱚᱣᱟ ᱵᱤᱥ ᱨᱮᱱᱟᱜ ᱡᱚᱞᱚᱱ ᱠᱷᱚᱱ ᱯᱟᱹᱴᱷᱩᱣᱟᱹ ᱠᱚ ᱡᱷᱟᱲ ᱵᱮᱥ ᱨᱮᱱᱟᱜ ᱟᱺᱜᱤᱵᱷᱟᱨ ᱫᱚ ᱚᱠᱚᱭᱟᱜ? ᱵᱤᱥ ᱨᱮᱱᱟᱜ ᱡᱚᱞᱚᱱ ᱫᱚ ᱵᱟᱝ ᱥᱟᱦᱟᱜᱼᱟ ᱟᱭᱳ᱾ ᱦᱟᱛᱟᱝ ᱨᱮ ᱵᱤᱥ ᱥᱟᱨᱟᱣ ᱪᱟᱞᱟᱜ ᱛᱮ ᱦᱟᱛᱟᱝ ᱮ ᱡᱷᱟᱸᱡᱽᱨᱟ ᱩᱛᱟᱹᱨᱟ᱾ ᱩᱱᱜᱮ ᱟᱭᱳ ᱫᱩᱞᱟᱹᱲ ᱦᱚᱯᱚᱱ ᱛᱟᱢ ᱵᱤᱥ ᱨᱮᱱᱟᱜ ᱥᱟᱸᱥ ᱛᱮ ᱢᱩᱪᱟᱹᱫ ᱜᱤᱰᱤ ᱞᱟᱹᱜᱤᱫ ᱯᱟᱹᱥᱤ ᱜᱚᱡ ᱮᱱᱟᱭ᱾ ᱟᱭᱳ, ᱩᱱᱫᱚ ᱟᱹᱵᱤᱱ ᱴᱟᱴᱤ ᱡᱷᱟᱹᱨᱤ ᱫᱷᱟᱨᱮ ᱨᱮᱵᱤᱱ ᱜᱤᱛᱤᱡ ᱟᱠᱟᱱᱟ᱾ ᱟᱹᱵᱤᱱ ᱛᱟᱞᱚᱢ ᱯᱟᱨᱚᱢ ᱠᱟᱛᱮ ᱜᱮ ᱫᱟᱜ ᱞᱩ ᱵᱟᱵᱮᱨ ᱫᱚᱭ ᱟᱹᱜᱩ ᱞᱮᱫᱟ᱾ ᱟᱹᱵᱤᱱ ᱥᱚᱛᱮ ᱵᱤᱱ ᱛᱟᱦᱮᱸ ᱞᱮᱱᱠᱷᱟᱱ ᱢᱟᱱᱟ ᱠᱮᱭᱟ ᱵᱤᱱ, ᱢᱮᱱᱠᱷᱟᱱ ᱟᱭᱳ ᱚᱠᱚᱭᱮ ᱢᱟᱱᱟᱭᱮᱭᱟ? ᱦᱚᱯᱚᱱ ᱪᱮᱛᱟᱱ ᱠᱤ ᱱᱤᱪᱷᱨᱟᱹ ᱫᱟᱭᱟ ᱫᱩᱞᱟᱹᱲ ᱢᱮᱱᱟᱜ ᱛᱟᱯᱮᱭᱟ? ᱵᱟᱹᱱᱩᱜᱼᱟ᱾ ᱤᱧᱟᱹᱜ ᱠᱚᱞᱚᱢ ᱨᱮ ᱦᱚᱯᱚᱱ ᱢᱮᱭᱟᱜ ᱡᱤ ᱵᱷᱚᱨ ᱮᱱᱟ᱾ ᱠᱚᱞᱚᱢ ᱵᱚᱛᱚᱨ ᱛᱮ ᱫᱟᱹᱲ ᱠᱟᱛᱮ ᱤᱧᱟᱹᱜ ᱛᱤ ᱨᱮ ᱥᱟᱵ ᱮᱱᱟ᱾ ᱠᱚᱞᱚᱢᱟᱜ ᱡᱚᱦᱟ ᱥᱟᱵ ᱠᱤᱫᱟᱹᱧ᱾ ᱟᱸᱡᱚᱢ ᱧᱟᱢ ᱮᱱᱟ ᱦᱚᱯᱚᱱ ᱢᱮᱭᱟᱜ ᱫᱩᱠᱷᱟᱹᱞᱤ ᱡᱤᱭᱚᱱ ᱠᱟᱹᱦᱱᱤ᱾ ᱢᱩᱜᱽᱞᱤ ᱛᱤᱨᱩᱵ ᱨᱮᱜᱮ ᱛᱟᱦᱮᱸᱭᱮᱱᱟ᱾ ᱢᱚᱫᱚᱱ ᱪᱟᱞᱟ ᱦᱟᱺᱰᱤ ᱪᱟᱞᱟ ᱦᱟᱺᱰᱤ ᱰᱷᱮᱠᱟᱨ ᱠᱮᱫᱟ᱾ ᱥᱤᱨᱜᱟᱹ ᱛᱮ ᱵᱚᱦᱚᱜ ᱩᱵ ᱡᱚᱫ ᱠᱟᱛᱮ ᱦᱚᱨᱚᱣᱟᱜ ᱛᱚᱞ ᱥᱤᱠᱲᱤ ᱛᱚᱯᱟᱜ ᱠᱟᱱ ᱞᱮᱠᱟᱭ ᱟᱴᱠᱟᱨ ᱠᱮᱫᱟ᱾ ᱥᱚᱢᱟᱭ ᱩᱴᱯᱩᱴᱟᱹᱣ ᱜᱚᱫ ᱮᱱᱟ᱾ ᱴᱷᱟᱹᱣᱠᱟᱹ ᱥᱟᱺᱦᱤᱡ ᱮ ᱞᱟᱹᱭ ᱜᱚᱫ ᱠᱮᱫᱟ, ᱚᱱᱚᱞᱤᱭᱟᱹ ᱜᱚᱢᱠᱮ, ᱤᱧᱟᱹᱜ ᱪᱚᱨᱤᱛ ᱨᱮ ᱠᱩᱭᱮ ᱡᱚᱫ ᱟᱠᱟᱫᱟᱢ ᱪᱮᱫᱟᱜ? ᱥᱟᱹᱜᱩᱱ ᱥᱚᱢᱟᱭ ᱥᱮᱫ ᱠᱚᱭᱚᱜ ᱩᱨᱤᱡ ᱠᱟᱛᱮ ᱢᱮᱱ ᱠᱮᱫᱟ, ᱥᱚᱢᱟᱭ ᱵᱟᱹᱵᱩ, ᱵᱟᱰᱟᱭ ᱫᱚᱦᱚ ᱠᱟᱜ ᱢᱮ, ᱢᱟᱹᱱᱟᱱ ᱡᱤᱣᱤ ᱜᱮ ᱢᱟᱹᱱᱢᱤ᱾ ᱵᱟᱨ ᱠᱟᱴᱟ ᱵᱟᱨ ᱛᱤ ᱛᱟᱦᱮᱸ ᱞᱮᱱᱠᱷᱟᱱ ᱢᱟᱹᱱᱢᱤ ᱢᱮᱱᱛᱮ ᱫᱚ ᱚᱦᱚᱜᱮᱢ ᱪᱷᱟᱹᱴᱭᱟᱹᱨ ᱠᱚᱜᱼᱟ᱾ ᱪᱮᱫᱟᱜ ᱥᱮ ᱵᱤᱨ ᱦᱟᱹᱲᱩ ᱦᱚᱸ ᱵᱟᱨ ᱠᱟᱴᱟ ᱵᱟᱨ ᱛᱤ ᱛᱟᱠᱚ᱾ ᱢᱮᱱᱠᱷᱟᱱ ᱟᱢ ᱠᱤ ᱦᱟᱹᱲᱩ ᱠᱟᱱᱟᱢ? ᱵᱟᱝ, ᱦᱟᱹᱲᱩ ᱥᱟᱝ ᱫᱚ ᱚᱦᱚᱢ ᱜᱟᱛᱮ ᱠᱚᱜᱼᱟ᱾ ᱪᱮᱫᱟᱜ ᱥᱮ ᱱᱩᱱᱟᱹᱜ ᱵᱟᱹᱲᱤᱡ ᱮᱢ ᱠᱟᱹᱢᱤ ᱞᱮᱠᱷᱟᱱ ᱦᱟᱹᱲᱩ ᱦᱚᱸ ᱚᱦᱚ ᱠᱚ ᱤᱠᱟᱹ ᱠᱮᱢᱟ᱾ ᱢᱤᱫ ᱪᱮᱴᱟ ᱛᱮ ᱤᱥᱤᱲ ᱠᱚ ᱩᱥᱨᱟᱹᱣ ᱦᱚᱪᱚ ᱠᱮᱢᱟ᱾ ᱦᱟᱸ, ᱟᱢ ᱫᱚ ᱚᱞᱚᱜ ᱠᱚᱲᱟ, ᱠᱤᱥᱟᱹᱬ ᱦᱚᱯᱚᱱ ᱠᱟᱱᱟᱢ᱾ ᱢᱤᱢᱤᱫ ᱠᱷᱤᱞᱤᱯᱟᱱ, ᱠᱷᱟᱞᱟ ᱞᱟᱹᱰᱩ ᱢᱩᱞᱩᱡ ᱞᱟᱸᱫᱟ, ᱠᱟᱛᱷᱟ ᱨᱮᱱᱟᱜ ᱯᱟᱹᱥᱤ ᱛᱮ ᱢᱩᱨᱩᱠ ᱛᱤᱨᱞᱟᱹᱣᱟᱜ ᱫᱩᱞᱟᱹᱲ ᱯᱩᱠᱷᱨᱤᱢ ᱛᱚᱦᱚᱨ ᱛᱚᱯᱚᱨ ᱫᱟᱲᱮᱭᱟᱜᱼᱟ᱾ ᱯᱟᱛᱟ ᱯᱚᱨᱚᱵᱽ ᱨᱮ ᱰᱚᱭᱢᱟ ᱰᱚᱭᱢᱤ ᱠᱩᱲᱤ ᱥᱤᱭᱟᱞᱚᱢ ᱛᱮ ᱫᱟᱯᱟᱞ ᱱᱟᱦᱟᱜ ᱠᱚᱲᱟ ᱠᱚᱣᱟᱜ ᱥᱤᱲᱤᱡ ᱫᱩᱞᱟᱹᱲ ᱰᱟᱹᱰᱤ ᱵᱟᱝ ᱠᱚ ᱩᱨᱩᱢ ᱫᱟᱲᱮᱭᱟᱜᱼᱟ᱾ ᱟᱢᱟᱜ ᱫᱩᱞᱟᱹᱲ ᱥᱤᱭᱟᱞᱚᱢ ᱛᱮ ᱪᱷᱟᱸᱫᱟ ᱠᱟᱛᱮ ᱟᱭᱢᱟ ᱢᱩᱞᱩᱡ ᱢᱚᱪᱟ ᱨᱚᱦᱚᱲ ᱟᱠᱟᱱᱟ᱾ ᱟᱭᱢᱟ ᱡᱚᱡᱚ ᱥᱟᱠᱟᱢ ᱦᱚᱨᱟᱥᱤ ᱨᱮ ᱯᱩᱲᱤᱭᱟᱹ ᱛᱟᱦᱮᱸ ᱠᱟᱱᱟ ᱡᱟᱭᱡᱩᱜᱽ᱾ ᱵᱟᱢ ᱵᱟᱲᱟᱭᱟ ᱱᱤᱛᱚᱜ ᱦᱚᱸ? ᱞᱟᱦᱟᱜ ᱦᱩᱭᱩᱜ ᱛᱟᱢᱟ᱾ ᱵᱟᱹᱱᱩᱜ ᱛᱟᱢᱟ ᱥᱚᱢᱟᱡᱽ, ᱵᱟᱹᱱᱩᱜ ᱛᱟᱢᱟ ᱫᱷᱚᱨᱚᱢ, ᱵᱟᱹᱱᱩᱜ ᱛᱟᱢᱟ ᱯᱟᱹᱨᱥᱤ᱾ ᱱᱚᱝᱠᱟᱱ ᱚᱠᱛᱚ ᱨᱮ ᱟᱢᱨᱮᱱ ᱛᱤᱨᱞᱟᱹ ᱟᱛᱮ ᱜᱮ ᱟᱢ ᱫᱚ ᱞᱟᱦᱟ ᱦᱩᱭᱩᱜ ᱛᱟᱢᱟ᱾ ᱩᱱᱠᱩᱢ ᱞᱮᱵᱮ ᱞᱚᱴᱚᱢ ᱦᱚᱴᱚ ᱞᱮᱠᱚ ᱠᱷᱟᱱ ᱟᱢ ᱫᱚ ᱛᱤᱥ ᱨᱮᱦᱚᱸ ᱚᱦᱚᱢ ᱞᱟᱦᱟ ᱠᱚᱜᱼᱟ᱾ ᱛᱤᱨᱞᱟᱹ ᱦᱚᱯᱚᱱᱟᱜ ᱨᱚᱫᱷᱚᱱ ᱛᱟᱨᱠᱚᱭᱮᱱᱟ ᱠᱚᱞᱚᱢ ᱨᱮ᱾ ᱤᱱᱟᱹ ᱛᱮᱦᱚᱸ ᱜᱟᱛᱮ ᱵᱟᱹᱧ ᱜᱚᱲᱚ ᱫᱟᱲᱮᱭᱟᱫ ᱢᱮᱭᱟ ᱛᱤᱨᱞᱟᱹ ᱦᱚᱯᱚᱱᱟᱜ ᱡᱤᱭᱚᱱ ᱟᱛᱮ ᱠᱷᱮᱞᱳᱰ᱾ ᱪᱮᱫᱟᱜ ᱥᱮ ᱥᱟᱱᱟᱢ ᱛᱤᱨᱞᱟᱹ ᱦᱚᱯᱚᱱ ᱜᱮᱢ ᱵᱟᱹᱦᱩ ᱯᱩᱨᱟᱹᱣ ᱞᱮᱠᱚ ᱠᱷᱟᱱ ᱱᱩᱱᱟᱹᱜ ᱥᱟᱹᱜᱟᱹᱭ ᱫᱚ ᱪᱮᱫ ᱨᱮᱱᱟᱜ? ᱢᱟᱱᱟᱣ ᱵᱟᱛᱟᱣ ᱵᱚᱛᱚᱨ ᱜᱮ ᱵᱟᱝ ᱪᱮᱫᱟᱜ ᱵᱚᱱ ᱫᱚᱦᱚᱭᱟ? ᱠᱚᱞᱚᱢᱟᱜ ᱢᱮᱫ ᱫᱟᱜ ᱡᱚᱨᱚᱭᱮᱱᱟ᱾ ᱚᱞ ᱮᱱᱟ, ᱟᱢ ᱫᱚ ᱯᱟᱯᱤ, ᱟᱢ ᱫᱚ ᱵᱟᱹᱭᱨᱤ, ᱟᱢ ᱫᱚ ᱥᱟᱶᱛᱟ ᱦᱩᱛᱤ᱾ ᱥᱚᱢᱟᱭ ᱫᱤᱥᱟᱹ ᱥᱮᱫ ᱮ ᱠᱚᱭᱚᱜ ᱠᱮᱫᱟ, ᱢᱚᱱᱮ ᱦᱩᱭᱮᱱ ᱛᱟᱭᱟ ᱫᱤᱥᱟᱹ ᱠᱚ ᱠᱚ ᱦᱤᱨᱠᱟᱹᱣᱟᱭ ᱠᱟᱱᱟ᱾ ᱢᱤᱫ ᱜᱷᱟᱹᱲᱤᱡ ᱛᱟᱭᱚᱢ ᱜᱮ ᱡᱟᱹᱱᱤᱡ ᱦᱟᱸᱜ ᱫᱤᱥᱟᱹ ᱠᱚ ᱢᱤᱫ ᱛᱮ ᱥᱚᱢᱟᱭᱟᱜ ᱦᱤᱯᱤ ᱵᱚᱦᱚᱜ ᱨᱮ ᱛᱷᱚᱠ ᱟᱨᱟᱜ ᱛᱮᱠᱚ ᱛᱷᱚᱨᱚ ᱛᱚᱯᱚ ᱜᱚᱫ ᱠᱟᱜᱼᱟ᱾ ᱞᱚ ᱵᱤᱨ ᱥᱮᱸᱜᱮᱞ ᱛᱮ ᱟᱛᱟᱨᱚᱜ ᱠᱟᱱᱟᱭ ᱥᱚᱢᱟᱭ ᱵᱟᱹᱵᱩ᱾ ᱦᱟᱸ ᱥᱩᱢᱤ ᱢᱟᱹᱭ, ᱟᱢ ᱫᱩᱧ ᱪᱷᱟᱹᱰᱤ ᱠᱮᱫ ᱢᱮᱭᱟ᱾ ᱢᱟᱹᱭ, ᱫᱩᱠ ᱫᱚ ᱟᱢ ᱠᱷᱚᱱ ᱛᱮ ᱤᱧᱟᱹᱜ ᱜᱮ ᱟᱹᱰᱤ ᱵᱟᱹᱲᱛᱤ ᱟᱠᱟᱱᱟ᱾ ᱟᱨ ᱫᱟᱭᱟ ᱦᱚᱸ ᱪᱮᱫᱟᱜ ᱪᱚᱝ ᱥᱟᱨᱥᱟᱣ ᱥᱟᱥᱛᱟ ᱟᱠᱟᱱᱟ᱾ ᱟᱢ ᱫᱚ ᱠᱩᱪᱤ ᱜᱮᱢ ᱛᱟᱦᱮᱸ ᱠᱟᱱᱟ, ᱯᱚᱦᱟ ᱛᱩᱨᱥᱤ ᱫᱟᱨᱮ ᱞᱮᱠᱟ᱾ ᱥᱟᱱᱛᱟᱲ ᱥᱚᱢᱟᱡᱽ ᱨᱮᱱ ᱢᱚᱬᱮ ᱦᱚᱲ ᱠᱚ ᱚᱠᱟ ᱞᱟᱡᱟᱣ ᱛᱮ, ᱚᱠᱟ ᱟᱹᱱᱟᱹᱨᱤ ᱛᱮ ᱠᱩᱪᱤ ᱩᱢᱮᱨ ᱨᱮᱱᱟᱜ ᱵᱟᱯᱞᱟ ᱫᱚᱠᱚ ᱥᱟᱨ ᱥᱟᱹᱜᱩᱱᱟᱜ ᱛᱟᱦᱮᱸ? ᱢᱟᱹᱭ, ᱩᱫᱩᱜ ᱴᱷᱤᱠᱟᱹᱣᱟᱢ ᱠᱟᱹᱱᱟᱹᱧ, ᱤᱧ ᱫᱚ ᱚᱞ ᱠᱟᱛᱮ ᱵᱟᱹᱧ ᱵᱟᱹᱲᱤᱡ ᱟᱠᱟᱫᱟ᱾ ᱟᱢᱟᱜ ᱡᱤᱭᱚᱱ ᱵᱟᱹᱲᱤᱡ ᱟᱠᱟᱫᱟᱭ ᱥᱟᱱᱛᱟᱲ ᱥᱚᱢᱟᱡᱽ ᱟᱨ ᱡᱟᱱᱟᱢ ᱫᱟᱛᱟ ᱟᱭᱳ ᱵᱟᱵᱟ ᱠᱚᱜᱮ᱾ ᱱᱩᱠᱩ ᱜᱮ ᱪᱷᱟᱹᱰᱤ ᱠᱟᱛᱮ ᱪᱷᱟᱰᱟ ᱨᱮ ᱛᱟᱦᱮᱱ ᱞᱟᱹᱜᱤᱫ ᱠᱚ ᱞᱤᱞᱤᱭᱟᱹᱣᱟᱢ ᱠᱟᱱᱟ᱾ ᱵᱟᱲᱟᱭᱟᱹᱧ ᱟᱢᱟᱜ ᱦᱚᱲᱢᱚ ᱨᱮ ᱯᱷᱟᱹᱜᱩᱱ ᱦᱚᱭ ᱩᱠᱩ ᱮᱱᱮᱡ ᱥᱟᱱᱟᱭᱮ ᱠᱟᱱᱟ, ᱢᱮᱱᱠᱷᱟᱱ ᱢᱟᱹᱭ, ᱱᱚᱣᱟ ᱦᱚᱭ ᱛᱮ ᱚᱴᱟᱝ ᱠᱟᱛᱮ ᱚᱸᱡᱽᱨᱟ ᱩᱫᱟᱹᱠᱩᱲ ᱨᱮᱫᱚ ᱟᱞᱚᱢ ᱪᱟᱞᱟᱜᱼᱟ᱾ ᱱᱤᱨᱞᱟᱹ ᱢᱚᱱᱮ ᱡᱤᱣᱤ ᱨᱮᱜᱮ ᱞᱟᱹᱲᱦᱟᱹᱭ ᱨᱮᱱᱟᱜ ᱫᱟᱲᱮ ᱛᱮᱸᱜᱚᱜᱼᱟ ᱢᱟᱹᱭ᱾ ᱠᱩᱪᱤ ᱩᱢᱮᱨ ᱨᱮᱱᱟᱜ ᱵᱟᱯᱞᱟ ᱟᱹᱨᱤ ᱪᱟᱵᱟ ᱜᱤᱰᱤ ᱞᱟᱹᱜᱤᱫ ᱢᱟᱹᱭ ᱠᱚ ᱮᱜᱮᱨ ᱛᱮ ᱛᱟᱞ ᱛᱟᱞᱟᱯᱮ ᱥᱟᱱᱛᱟᱲ ᱥᱚᱢᱟᱡᱽ᱾ ᱫᱷᱟᱹᱨᱛᱤ ᱨᱮᱱ ᱥᱟᱱᱟᱢ ᱪᱷᱟᱹᱰᱤ ᱯᱟᱴᱷᱮ ᱠᱮᱴᱮᱡ ᱠᱟᱛᱮ ᱨᱟᱪᱟᱜ ᱛᱚᱯᱟᱜ ᱯᱮ ᱥᱟᱶᱛᱟ ᱨᱮᱱᱟᱜ ᱠᱩᱪᱤ ᱩᱢᱮᱨ ᱨᱮᱱᱟᱜ ᱵᱟᱯᱞᱟ ᱟᱹᱨᱤ᱾ ᱞᱚ ᱵᱤᱨ ᱴᱟᱺᱰᱤ ᱨᱮ ᱧᱮᱞ ᱮᱱᱟ ᱠᱚ ᱟᱢᱫᱟ ᱛᱤᱨᱞᱟᱹ ᱦᱚᱯᱚᱱ ᱛᱮ ᱥᱩᱢᱤ ᱠᱚ ᱜᱷᱮᱨᱟᱣ ᱮᱥᱮᱫ ᱟᱠᱟᱫᱮᱭᱟ᱾ ᱯᱟᱴᱷᱮ ᱠᱮᱴᱮᱡᱚᱜ ᱠᱟᱱᱟ ᱠᱚ, ᱜᱟᱦᱟᱲ ᱜᱩᱦᱩᱲᱚᱜ ᱠᱟᱱᱟ ᱠᱚ, ᱞᱚ ᱢᱚᱦᱚᱞ ᱨᱮᱱᱟᱜ ᱢᱚᱫᱷᱩᱨ ᱨᱟᱴ ᱚᱴᱚᱜ ᱠᱟᱱᱟ᱾ ᱩᱱ ᱚᱠᱛᱚ ᱞᱤᱥᱟᱹᱭ ᱞᱟᱥᱟᱭ ᱠᱟᱥᱚ ᱠᱚᱞᱥᱟ ᱠᱟᱛᱮ ᱢᱚᱦᱚᱠ ᱥᱚ ᱚᱴᱟᱝ ᱠᱟᱛᱮ ᱥᱩᱠᱟᱹᱞᱤ ᱵᱚᱞᱚᱭᱮᱱᱟᱭ᱾ ᱠᱩᱱᱟᱹᱢᱤ ᱪᱟᱸᱫᱚ ᱢᱩᱴᱷᱟᱹᱱ, ᱵᱷᱟᱵᱽᱨᱤ ᱠᱟᱴᱟ ᱥᱮᱢᱯᱩ ᱩᱵ, ᱯᱮᱯᱟᱨ ᱣᱮᱴ ᱞᱮᱠᱟᱱ ᱡᱚᱦᱟ᱾ ᱦᱟᱸ, ᱱᱩᱭ ᱜᱮ ᱩᱱᱤ ᱥᱠᱩᱞ ᱠᱩᱲᱤ, ᱡᱟᱦᱟᱸᱭᱟᱜ ᱠᱟᱛᱷᱟ ᱚᱱᱚᱞᱤᱭᱟᱹ ᱥᱟᱹᱜᱩᱱᱮ ᱚᱞ ᱟᱠᱟᱫᱟ᱾ ᱥᱩᱠᱟᱹᱞᱤ ᱥᱟᱹᱜᱩᱱ ᱥᱮᱫ ᱵᱤᱸᱰᱩᱡ ᱠᱟᱛᱮ ᱠᱩᱠᱞᱤ ᱨᱮᱱᱟᱜ ᱥᱟᱨᱮ ᱴᱮᱨᱟᱝ ᱠᱮᱫᱟ᱾ ᱦᱟᱸ, ᱚᱱᱚᱞᱤᱭᱟᱹ ᱚᱱᱚᱞᱤᱭᱟᱹ ᱜᱮ, ᱚᱞ ᱨᱮᱱᱟᱜ ᱢᱟᱹᱱ ᱟᱨ ᱥᱤᱢᱟᱹ ᱢᱮᱱᱟᱜᱼᱟ᱾ ᱞᱟᱹᱭ ᱠᱮᱭᱟᱢ ᱚᱱᱚᱞᱤᱭᱟᱹ, ᱪᱮᱫ ᱨᱟᱹᱜᱤ ᱛᱮ ᱟᱞᱮ ᱥᱠᱩᱞ ᱠᱚᱞᱮᱡᱽ ᱠᱩᱲᱤ ᱫᱚᱢ ᱰᱟᱢᱰᱟᱦᱮ ᱠᱮᱫ ᱞᱮᱭᱟ? ᱵᱟᱝᱢᱟ ᱟᱞᱮ ᱞᱮ ᱟᱺᱜᱤᱨᱚᱜ ᱠᱟᱱᱟ, ᱦᱟᱴ ᱯᱟᱛᱟ ᱫᱟᱬᱟ ᱠᱟᱛᱮ ᱚᱞᱚᱜ ᱡᱤᱭᱚᱱ ᱞᱮ ᱢᱩᱪᱟᱹᱫ ᱮᱫᱟ᱾ ᱪᱷᱤ, ᱚᱱᱚᱞᱤᱭᱟᱹ, ᱟᱢ ᱛᱮᱜᱮ ᱛᱚ ᱟᱢᱨᱮᱱ ᱢᱤᱥᱨᱟ ᱠᱚᱣᱟᱜ ᱡᱤᱭᱚᱱ ᱨᱮ ᱠᱩᱭᱮᱢ ᱡᱚᱫ ᱟᱜ ᱠᱟᱱᱟ᱾ ᱢᱮᱱᱠᱷᱟᱱ ᱪᱮᱫᱟᱜ ᱱᱚᱣᱟ ᱨᱮᱱᱟᱜ ᱡᱚᱛᱷᱟᱛ ᱛᱮᱞᱟ ᱵᱟᱢ ᱮᱢ ᱫᱟᱲᱮ ᱞᱮᱠᱷᱟᱱ, ᱚᱱᱚᱞᱤᱭᱟᱹ ᱛᱩᱨ ᱵᱟᱪᱷᱟ ᱵᱟᱰᱟᱭ ᱫᱚᱦᱚ ᱠᱟᱜ ᱢᱮ, ᱛᱤ ᱨᱮᱱᱟᱜ ᱠᱚᱞᱚᱢ ᱫᱚᱞᱮ ᱥᱟᱢᱟᱜ ᱜᱟᱸᱰᱤᱡ ᱛᱟᱢᱟ᱾ ᱥᱟᱹᱜᱩᱱᱮ ᱨᱟᱹᱥᱠᱟᱹᱭᱮᱱᱟ, ᱪᱮᱫᱟᱜ ᱥᱮ ᱥᱟᱹᱜᱩᱱᱮ ᱵᱟᱰᱟᱭ ᱠᱮᱫᱟ, ᱡᱟᱦᱟᱸᱭ ᱚᱞ ᱟᱠᱟᱫᱟ ᱚᱱᱟ ᱫᱚ ᱥᱟᱹᱨᱤ ᱜᱮ ᱚᱞ ᱟᱠᱟᱫᱟ᱾ ᱥᱟᱹᱜᱩᱱᱮ ᱮᱛᱚᱦᱚᱵ ᱠᱮᱫᱟ, ᱢᱟᱹᱭ, ᱟᱢ ᱫᱚ ᱯᱟᱹᱴᱷᱩᱣᱟᱹ ᱠᱩᱲᱤ ᱜᱤᱫᱽᱨᱟᱹ ᱠᱟᱱᱟᱢ, ᱚᱞᱚᱜ ᱥᱮᱬᱟᱭᱮᱫᱟᱢ᱾ ᱢᱟᱹᱭ, ᱡᱟᱦᱟᱸ ᱛᱤᱥ ᱟᱯᱲᱮᱭᱟᱜ ᱴᱚᱸᱰᱟᱝ ᱢᱚᱱᱮ ᱨᱮ ᱠᱩᱠᱞᱤᱢ ᱫᱚᱦᱚ ᱟᱠᱟᱫᱟ, ᱪᱮᱫᱟᱜ ᱮᱢ ᱚᱞᱚᱜ ᱠᱟᱱᱟ? ᱚᱞᱚᱜ ᱥᱮᱬᱟ ᱠᱟᱛᱮ ᱪᱮᱫ ᱮᱢ ᱪᱤᱠᱟᱹᱭᱟ? ᱛᱤᱥ ᱦᱚᱸ ᱵᱟᱝ ᱮᱢ ᱠᱩᱠᱞᱤ ᱠᱟᱱᱟ᱾ ᱚᱱᱟᱛᱮ ᱤᱧᱟᱹᱜ ᱚᱞ ᱛᱮ ᱢᱚᱱᱮ ᱡᱤᱣᱤ ᱟᱞᱜᱟᱣ ᱮᱱ ᱛᱟᱢᱟ᱾ ᱢᱟᱹᱭ, ᱵᱩᱡᱷᱟᱹᱣ ᱫᱚᱦᱚ ᱠᱟᱜ ᱢᱮ, ᱥᱚᱨᱠᱟᱨ ᱛᱮᱦᱮᱧ ᱚᱞᱚᱜ ᱯᱟᱲᱦᱟᱜ ᱨᱮ ᱪᱟᱹᱠᱨᱤ ᱜᱮ ᱪᱚ ᱵᱷᱮᱜᱟᱨ ᱟᱹᱛ ᱟᱨ ᱟᱹᱭᱫᱟᱹᱨ ᱮ ᱮᱢᱟᱵᱚᱱ ᱠᱟᱱᱟ᱾ ᱪᱮᱫᱟᱜ? ᱟᱵᱚ ᱫᱚ ᱞᱟᱛᱟᱨ ᱡᱟᱹᱛ ᱦᱚᱛᱮᱡ ᱛᱮ, ᱟᱵᱚ ᱫᱚ ᱛᱟᱭᱚᱢ ᱟᱠᱟᱱ ᱡᱟᱹᱛ, ᱟᱵᱚ ᱫᱚ ᱞᱮᱞᱦᱟ ᱢᱩᱨᱩᱠ ᱡᱟᱹᱛ ᱦᱚᱛᱮᱡ ᱛᱮ ᱥᱚᱨᱠᱟᱨ ᱱᱩᱱᱟᱹᱜ ᱜᱚᱲᱚᱭ ᱮᱢᱟᱵᱚᱱ ᱠᱟᱱᱟ᱾ ᱱᱚᱣᱟ ᱟᱹᱛ ᱟᱹᱢᱨᱟᱹ ᱠᱟᱛᱮ ᱡᱟᱹᱛ ᱨᱮᱱᱟᱜ ᱦᱮᱸᱫᱮ ᱧᱚᱞᱦᱟᱛ ᱡᱚᱫ ᱯᱷᱟᱨᱪᱟ ᱨᱮᱱᱟᱜ ᱟᱺᱜᱤᱵᱷᱟᱨ ᱠᱤ ᱱᱟᱦᱟᱜ ᱚᱞᱚᱜ ᱠᱟᱱ ᱢᱟᱹᱭ ᱵᱟᱹᱵᱩᱣᱟᱜ ᱮᱠᱟᱞ ᱜᱮ ᱵᱟᱹᱱᱩᱜᱼᱟ? ᱚᱱᱟ ᱵᱟᱝ ᱠᱟᱛᱮ ᱡᱟᱱᱟᱢ ᱟᱭᱳ ᱵᱟᱵᱟᱣᱟᱜ ᱫᱩᱠᱷᱟᱹᱞᱤ ᱢᱮᱫ ᱨᱮ ᱫᱷᱩᱲᱤ ᱮᱨ ᱠᱟᱛᱮ ᱮᱠᱮᱱ ᱯᱟᱸᱡᱟᱨ ᱠᱟᱱ ᱞᱚᱲᱤᱭᱚ ᱠᱚᱲᱟᱢ ᱨᱮ ᱢᱤᱫ ᱨᱩᱛᱤ ᱟᱸᱥ ᱞᱮᱵᱮᱫ ᱞᱚᱴᱚᱢ ᱠᱟᱛᱮ ᱥᱤᱵᱤᱞ ᱨᱚᱲ ᱛᱮ, ᱠᱷᱟᱞᱟ ᱞᱟᱹᱰᱩ ᱞᱚᱵᱽ ᱛᱮ, ᱠᱷᱤᱞᱤᱯᱟᱱ ᱞᱚᱵᱽ ᱛᱮ ᱚᱞ ᱚᱠᱛᱚ ᱜᱮ ᱫᱩᱞᱟᱹᱲ ᱰᱟᱦᱟᱨ ᱛᱮᱯᱮ ᱛᱟᱲᱟᱢᱟ ᱚᱠᱟ ᱟᱹᱠᱤᱨ ᱫᱤᱥᱟᱹ ᱠᱟᱛᱮ? ᱢᱟᱹᱭ ᱠᱚ ᱟᱹᱠᱤᱞᱚᱜ ᱯᱮ᱾ ᱠᱚᱲᱟ ᱦᱚᱯᱚᱱᱟᱜ ᱟᱹᱭᱩᱨ ᱛᱮ ᱜᱟᱭᱩᱨ ᱠᱟᱛᱮ ᱫᱩᱞᱟᱹᱲ ᱜᱟᱰᱟ ᱨᱮ ᱯᱟᱭᱨᱟ ᱢᱟᱲᱟᱝ ᱴᱷᱟᱹᱣᱠᱟᱹ ᱴᱷᱤᱠᱟᱹ ᱯᱮ ᱥᱟᱹᱨᱤ ᱥᱚᱱᱚᱛ ᱡᱩᱨᱤ᱾ ᱡᱟᱦᱟᱸᱭ ᱫᱩᱞᱟᱹᱲᱤᱭᱟᱹ ᱫᱩᱞᱟᱹᱲ ᱨᱮᱱᱟᱜ ᱠᱟᱛᱷᱟ ᱞᱟᱹᱭ ᱠᱟᱛᱮ ᱫᱩᱞᱟᱹᱲ ᱨᱮᱱᱟᱜ ᱜᱚᱱᱚᱝ ᱵᱟᱝ ᱮᱢ ᱠᱟᱛᱮ ᱛᱚᱣᱟ ᱵᱟᱦᱟ ᱦᱚᱲᱢᱚ ᱥᱤᱞᱢᱤ ᱥᱤᱴᱤᱡ ᱜᱮ ᱠᱮᱠᱲᱮᱜᱼᱟ, ᱩᱱᱠᱩ ᱴᱷᱮᱱ ᱠᱷᱚᱱ ᱫᱚ ᱪᱷᱟᱰᱟ ᱨᱮ ᱛᱟᱦᱮᱱ ᱯᱮ᱾ ᱚᱠᱚᱭ ᱟᱢᱟᱜ ᱵᱩᱜᱤ ᱵᱟᱹᱲᱤᱡ ᱵᱟᱝ ᱫᱤᱥᱟᱹ ᱠᱟᱛᱮ, ᱟᱹᱠᱷᱤᱨ ᱵᱟᱝ ᱩᱭᱦᱟᱹᱨ ᱠᱟᱛᱮ ᱟᱢ ᱥᱟᱞᱟᱜ ᱠᱷᱮᱞᱳᱰᱟᱭ, ᱩᱱᱤ ᱠᱤ ᱟᱢᱤᱡ ᱥᱟᱹᱨᱤ ᱫᱩᱞᱟᱹᱲᱤᱭᱟᱹ ᱠᱟᱱᱟᱭ? ᱟᱢᱤᱡ ᱡᱟᱦᱟᱸᱭ ᱥᱟᱹᱨᱤ ᱥᱚᱱᱚᱛ ᱫᱩᱞᱟᱹᱲᱤᱭᱟᱹ ᱠᱟᱱᱟᱭ, ᱩᱱᱤ ᱞᱟᱹᱭᱟᱭ ᱢᱮ ᱟᱢᱟᱜ ᱟᱹᱠᱷᱤᱨ ᱨᱮᱱᱟᱜ ᱠᱟᱛᱷᱟ᱾ ᱛᱚᱨ ᱥᱟᱦᱚ ᱦᱚᱪᱚᱭᱮᱢ᱾ ᱢᱮᱛᱟᱭ ᱢᱮ ᱟᱢᱟᱜ ᱥᱟᱱᱟᱢ ᱜᱮᱛᱚ ᱩᱱᱤ ᱞᱟᱹᱜᱤᱫ ᱜᱮ᱾ ᱚᱠᱛᱚ ᱥᱮᱴᱮᱨ ᱞᱮᱱᱠᱷᱟᱱ ᱧᱮᱞ ᱧᱮᱯᱮᱞ ᱢᱟᱞᱟ ᱰᱚᱨᱟ ᱠᱟᱛᱮ ᱥᱟᱹᱜᱩᱱ ᱢᱟᱦᱟ ᱨᱮ ᱢᱟᱹᱡᱷᱤ ᱯᱟᱨᱜᱟᱱᱟ ᱟᱨ ᱫᱤᱥᱚᱢ ᱢᱟᱹᱱᱢᱤ ᱥᱟᱹᱠᱷᱤ ᱫᱚᱦᱚ ᱠᱟᱛᱮ ᱫᱟᱹᱲᱩᱣᱟᱹ ᱪᱮᱛᱟᱱ ᱨᱮ ᱥᱤᱸᱫᱩᱨ ᱠᱟᱛᱮ ᱛᱩᱞ ᱟᱬᱜᱚᱧ ᱢᱮ ᱟᱢᱟᱜ ᱞᱮᱸᱜᱟ ᱫᱷᱟᱨᱮ ᱨᱮ᱾ ᱞᱟᱞᱚᱪᱤᱭᱟᱹ ᱥᱤᱵᱚᱲᱤᱭᱟᱹ ᱞᱮᱠᱟ ᱚᱠᱚ ᱠᱩᱢᱲᱩ ᱞᱟᱞᱚᱪ ᱢᱚᱱᱮ ᱡᱤᱣᱤ ᱨᱮᱱᱟᱜ ᱟᱸᱥ ᱢᱮᱴᱟ ᱠᱤ ᱥᱟᱹᱨᱤ ᱥᱚᱱᱚᱛ ᱫᱩᱞᱟᱹᱲᱤᱭᱟᱹ ᱚᱱᱚᱨᱚᱢ ᱠᱟᱱᱟ? ᱤᱠᱟᱹᱧ ᱯᱮ ᱫᱤᱥᱟᱹᱣ ᱠᱚ, ᱪᱮᱫᱟᱜ ᱥᱮ ᱞᱚᱵᱤᱨ ᱵᱤᱪᱟᱹᱨ ᱴᱟᱺᱰᱤ ᱨᱮᱫᱚ ᱜᱚᱭ ᱞᱚᱴᱚᱢ ᱠᱟᱛᱷᱟ ᱫᱚ ᱵᱟᱝ ᱠᱚ ᱞᱟᱹᱭᱟ᱾ ᱚᱞᱚᱜ ᱵᱟᱝ ᱥᱮᱬᱟ ᱠᱷᱟᱹᱛᱤᱨ ᱜᱮᱛᱚ ᱟᱵᱚᱱᱟᱜ ᱱᱤᱫᱷᱟᱹᱱ ᱫᱚᱥᱟ ᱫᱚ᱾ ᱢᱟᱹᱭ, ᱞᱟᱹᱭ ᱠᱮᱭᱟᱢ, ᱯᱟᱲᱦᱟᱣ ᱚᱠᱛᱚ ᱟᱹᱛᱷᱟᱹᱲᱤ ᱫᱩᱞᱟᱹᱲ ᱫᱚᱨᱭᱟ ᱨᱮ ᱯᱟᱭᱨᱟ ᱨᱮᱱᱟᱜ ᱛᱮᱛᱮᱫ ᱛᱮᱫ ᱫᱚ ᱪᱮᱫ? ᱟᱭᱳ ᱵᱟᱵᱟ ᱩᱭᱦᱟᱹᱨ ᱫᱚ ᱢᱮᱱᱟᱜ ᱜᱮᱭᱟ, ᱢᱟᱹᱭ ᱫᱚ ᱚᱠᱛᱚ ᱨᱮ ᱡᱟᱶᱟᱭᱮ ᱦᱩᱭᱩᱜᱼᱟ, ᱵᱟᱹᱵᱩ ᱫᱚ ᱟᱨᱟᱲᱮ ᱫᱚᱱ ᱯᱟᱨᱚᱢ ᱞᱮᱠᱷᱟᱱ ᱜᱮ ᱵᱟᱹᱦᱩ ᱟᱹᱜᱩᱣᱟᱭ ᱦᱩᱭᱩᱜᱼᱟ᱾ ᱚᱱᱟ ᱢᱮᱱᱛᱮ ᱚᱞᱚᱜ ᱚᱠᱛᱚ ᱨᱮ ᱢᱚᱱᱮ ᱵᱷᱤᱲᱠᱟᱹᱣ ᱠᱟᱛᱮ ᱟᱭᱳ ᱵᱟᱵᱟᱣᱟᱜ ᱢᱟᱹᱱ ᱢᱚᱦᱚᱛ ᱰᱩᱵᱩᱡ ᱠᱟᱛᱮ ᱦᱟᱯᱮᱱ ᱫᱤᱱ ᱨᱮᱱᱟᱜ ᱥᱩᱞᱩᱠ ᱜᱷᱟᱨᱚᱸᱡᱽ ᱨᱟᱹᱯᱩᱫ ᱜᱤᱰᱤ ᱜᱮ ᱠᱤ ᱟᱯᱮᱭᱟᱜ ᱫᱤᱥᱟᱹ ᱫᱚ? ᱚᱞᱚᱜ ᱵᱟᱝ ᱯᱮ ᱥᱮᱬᱟ ᱞᱮᱠᱷᱟᱱ ᱦᱮᱨᱮᱞ ᱦᱚᱯᱚᱱᱟᱜ ᱥᱤᱦᱤᱡᱟᱹᱨᱤ ᱠᱷᱚᱱ ᱫᱚ ᱯᱟᱨᱟᱝᱜᱚᱛ ᱫᱚ ᱵᱟᱝ ᱯᱮ ᱧᱟᱢᱟ᱾ ᱚᱠᱟᱴᱟᱜ ᱯᱮ ᱠᱷᱚᱡᱚᱜ ᱠᱟᱱᱟ, ᱱᱟᱦᱟᱪᱟᱨ ᱥᱮ ᱢᱟᱹᱱᱢᱤ ᱞᱮᱠᱟᱛᱮ ᱢᱟᱹᱱ ᱥᱮᱞᱮᱫ ᱵᱟᱧᱪᱟᱣ ᱨᱮᱱᱟᱜ ᱟᱹᱭᱫᱟᱹᱨ? ᱠᱷᱮᱨᱣᱟᱞ ᱡᱟᱹᱛ ᱨᱮᱱ ᱛᱤᱨᱞᱟᱹ ᱦᱚᱯᱚᱱ ᱠᱚ ᱚᱞᱚᱜ ᱟᱹᱠᱤᱞ ᱛᱮ ᱵᱟᱝ ᱠᱚ ᱯᱮᱨᱮᱡ ᱞᱮᱱᱠᱷᱟᱱ ᱞᱟᱦᱟᱱᱛᱤ ᱫᱚᱦᱚ ᱞᱟᱹᱜᱤᱫ ᱦᱩᱭᱩᱜᱼᱟ᱾ ᱢᱟᱹᱭ, ᱤᱧ ᱫᱚ ᱚᱱᱟ ᱞᱟᱦᱟᱱᱛᱤ ᱨᱮᱱᱟᱜ ᱠᱟᱛᱷᱟ ᱜᱤᱧ ᱚᱞ ᱟᱠᱟᱫᱟ᱾ ᱟᱯᱮ ᱵᱟᱹᱲᱤᱡ ᱠᱟᱹᱢᱤ ᱠᱟᱛᱮ ᱟᱯᱮᱭᱟᱜ ᱟᱹᱠᱷᱤᱨ ᱡᱤᱭᱚᱱ ᱧᱩᱛᱟᱹᱛ ᱰᱟᱦᱟᱨ ᱛᱮᱯᱮ ᱰᱟᱨᱦᱟᱣ ᱤᱫᱤᱭᱟ᱾ ᱥᱟᱶᱛᱟ ᱟᱭᱳᱣᱟᱜ ᱢᱮᱫ ᱨᱮ ᱠᱩᱭᱟᱹ ᱯᱮ ᱡᱚᱫᱟ᱾ ᱧᱮᱧᱮᱞ ᱛᱩᱞᱩᱡ ᱥᱟᱶᱛᱟ ᱢᱟᱹᱱᱢᱤ ᱵᱟᱝ ᱠᱚ ᱢᱟᱱᱟ ᱯᱮ ᱨᱮᱦᱚᱸ, ᱤᱧ ᱫᱚ ᱚᱱᱚᱞᱤᱭᱟᱹ, ᱤᱧᱟᱹᱜ ᱠᱟᱹᱢᱤ ᱫᱚ ᱚᱞ ᱜᱮ᱾ ᱱᱚᱣᱟ ᱛᱮ ᱡᱩᱫᱤ ᱠᱟᱹᱭ ᱦᱩᱭ ᱟᱠᱟᱱ ᱛᱤᱧᱟᱹ, ᱛᱚᱵᱮ ᱠᱷᱟᱱ ᱤᱠᱟᱹᱧ ᱠᱚᱭ ᱡᱚᱝᱟ᱾ ᱡᱩᱫᱤ ᱩᱱᱩᱢᱚᱜ ᱠᱟᱱ ᱡᱟᱹᱛ ᱫᱷᱚᱨᱚᱢ ᱥᱟᱶᱛᱟ ᱚᱣᱟᱨ ᱨᱟᱠᱟᱵ ᱨᱮᱱᱟᱜ ᱱᱤᱨᱞᱟᱹ ᱫᱤᱥ ᱦᱩᱫᱤᱥ ᱮᱢ ᱪᱟᱞ ᱠᱤᱧᱟ᱾ ᱥᱩᱠᱟᱹᱞᱤ ᱛᱮᱨᱫᱮᱡ ᱢᱩᱴᱷᱟᱹᱱ ᱨᱮ ᱧᱩᱛᱟᱹᱛ ᱢᱚᱞᱚᱜ ᱮᱱᱟ᱾ ᱚᱞᱚᱜ ᱯᱟᱲᱦᱟᱣ ᱮ ᱰᱷᱤᱞᱟᱹᱣ ᱟᱠᱟᱫᱟ᱾ ᱥᱟᱹᱜᱩᱱᱟᱜ ᱥᱩᱥᱟᱹᱨ ᱠᱟᱛᱷᱟ ᱟᱸᱡᱚᱢ ᱠᱟᱛᱮ ᱠᱤᱫᱤᱧ ᱛᱚᱲ ᱞᱮᱠᱟᱭ ᱟᱴᱠᱟᱨ ᱠᱮᱫᱟ᱾ ᱥᱟᱹᱜᱩᱱ ᱥᱮᱫ ᱠᱚᱭᱚᱜ ᱠᱟᱛᱮ ᱛᱤᱨᱩᱵ ᱮᱱᱟ᱾ ᱥᱟᱹᱜᱩᱱᱮ ᱵᱩᱡᱽ ᱠᱮᱫᱟ, ᱟᱡᱟᱜ ᱠᱟᱛᱷᱟ ᱜᱟᱹᱦᱤᱨ ᱠᱷᱚᱱ ᱜᱟᱹᱦᱤᱨ ᱛᱮ ᱵᱚᱞᱚ ᱟᱠᱟᱱᱟ᱾ ᱢᱩᱪᱟᱹᱫ ᱨᱮ ᱥᱟᱹᱜᱩᱱᱮ ᱢᱮᱱ ᱠᱮᱫᱟ, ᱢᱟᱹᱭ, ᱯᱷᱮᱰᱟᱛ ᱨᱮᱱᱟᱜ ᱱᱚᱣᱟ ᱠᱟᱛᱷᱟ ᱛᱮᱫ ᱩᱭᱦᱟᱹᱨ ᱫᱚᱦᱚ ᱠᱟᱜ ᱢᱮ, ᱪᱷᱟᱛᱨᱟᱱᱟᱢ ᱚᱫᱽᱫᱷᱚᱭᱚᱱᱚᱝ ᱛᱚᱯᱚ᱾ ᱡᱟᱹᱱᱤᱡ ᱵᱷᱳᱨ ᱦᱮᱡ ᱜᱚᱫ ᱟᱠᱟᱱᱟ᱾ ᱚᱱᱟᱛᱮ ᱥᱮᱸᱫᱽᱨᱟ ᱥᱟᱨᱮᱡ ᱡᱤᱭᱟᱹᱞᱤ ᱠᱚ ᱵᱤᱨ ᱜᱟᱡᱟᱲ ᱨᱮ ᱨᱟᱜ ᱥᱟᱰᱮ ᱠᱟᱛᱮ ᱡᱮᱣᱮᱫ ᱢᱮᱱᱟᱜ ᱠᱚ ᱨᱮᱱᱟᱜ ᱫᱤᱥ ᱦᱩᱫᱤᱥ ᱠᱚ ᱮᱢ ᱠᱮᱫᱟ᱾ ᱟᱨᱦᱚᱸ ᱥᱟᱸᱡ ᱥᱩᱡ, ᱢᱤᱫ ᱛᱳᱭᱳᱣᱟᱜ ᱨᱟᱜ ᱥᱟᱸᱡ ᱥᱩᱡ ᱵᱤᱨ ᱪᱚᱦᱟᱱ ᱱᱟᱹᱣᱟᱹᱭ ᱠᱮᱫᱟ᱾ ᱛᱟᱞᱟ ᱵᱤᱨ ᱥᱮᱫ ᱠᱷᱚᱱ ᱥᱟᱹᱜᱩᱱ ᱦᱚᱸᱭ ᱥᱚᱸ ᱥᱟᱸ ᱥᱟᱸᱦᱮᱫ ᱠᱟᱛᱮ ᱞᱚ ᱵᱤᱨ ᱵᱤᱪᱟᱹᱨ ᱴᱟᱺᱰᱤ ᱛᱚᱞᱟᱥ ᱛᱚᱨᱟ ᱠᱮᱫᱟ᱾ ᱧᱮᱞ ᱠᱮᱫᱮᱭᱟᱭ, ᱥᱟᱹᱜᱩᱱ ᱢᱮᱱᱟᱭ ᱜᱮᱭᱟ᱾ ᱫᱤᱥᱟᱹ ᱠᱚᱣᱟᱜ ᱞᱟᱥᱮᱨ ᱦᱟᱹᱛᱭᱟᱹᱨ ᱨᱮ ᱟᱹᱣᱨᱤ ᱫᱟᱲᱮᱜᱼᱟ᱾ ᱥᱟᱶᱛᱟ ᱨᱮᱱᱟᱜ ᱢᱟᱹᱱ ᱵᱟᱧᱪᱟᱣ ᱫᱚᱦᱚ ᱠᱷᱟᱹᱛᱤᱨ ᱥᱟᱹᱜᱩᱱ ᱚᱞᱛᱮ ᱰᱟᱢ ᱰᱟᱦᱮ ᱞᱮᱱ ᱢᱟᱹᱱᱢᱤ ᱠᱚ ᱚᱨᱩᱱ ᱵᱤᱨ ᱥᱮᱫ ᱠᱚᱭᱚᱜ ᱠᱟᱛᱮ ᱵᱤᱪᱷᱳᱠ ᱢᱚᱱᱮ ᱨᱮ ᱵᱚᱛᱚᱨ ᱥᱮᱴᱮᱨ ᱟᱠᱟᱱᱟ᱾ ᱢᱮᱱᱠᱷᱟᱱ ᱥᱟᱹᱜᱩᱱᱟᱜ ᱢᱮᱫᱦᱟ ᱥᱮᱫ ᱠᱚᱭᱚᱜ ᱞᱮᱠᱷᱟᱱ ᱜᱮ ᱧᱮᱞ ᱧᱟᱢ ᱮᱫᱟ ᱠᱚ ᱢᱤᱫ ᱥᱟᱹᱜᱩᱱ ᱟᱨᱥᱟᱞ ᱟᱦᱞᱟ᱾ ᱨᱟᱹᱥᱠᱟᱹ ᱛᱮ ᱡᱤᱣᱤ ᱨᱮ ᱵᱷᱩᱞᱠᱟᱹᱣ ᱜᱚᱫᱚᱜ ᱠᱟᱱ ᱛᱟᱠᱚᱣᱟ ᱥᱩᱥᱟᱹᱨᱤᱭᱟᱹ ᱞᱟᱦᱟᱱᱛᱤ ᱥᱟᱱᱟ᱾ ᱢᱚᱱᱮ ᱦᱩᱭᱩᱜ ᱠᱟᱱ ᱛᱟᱠᱚᱣᱟ ᱱᱚᱝᱠᱟ ᱞᱚᱭᱟ ᱚᱱᱚᱞᱤᱭᱟᱹ ᱠᱚᱜᱮ ᱱᱤᱫᱷᱟᱹᱱ ᱥᱟᱶᱛᱟ ᱫᱚᱠᱚ ᱛᱚᱨᱟᱣ ᱨᱟᱠᱟᱵ ᱫᱟᱲᱮᱭᱟᱜᱼᱟ᱾ ᱥᱤᱭᱟᱱ ᱯᱟᱯᱤ ᱫᱚ ᱟᱹᱰᱤ ᱜᱮ ᱵᱚᱛᱚᱨᱟᱱ ᱠᱟᱱᱟ ᱠᱚ᱾ ᱡᱟᱦᱟᱸᱭ ᱢᱟᱹᱱᱢᱤ ᱠᱚ ᱫᱷᱟᱹᱨᱛᱤ ᱨᱮ ᱡᱟᱱᱟᱢ ᱠᱟᱛᱮᱫ ᱵᱟᱹᱲᱤᱡ ᱥᱤᱲᱤᱡ ᱥᱤᱨᱡᱟᱹᱣ ᱨᱮᱜᱮ ᱠᱚ ᱨᱩᱵᱩᱡ ᱪᱩᱵᱩᱡᱚᱜᱼᱟ, ᱚᱱᱠᱟᱱ ᱢᱟᱹᱱᱢᱤ ᱟᱛᱮ ᱡᱟᱹᱛ ᱫᱷᱚᱨᱚᱢ ᱥᱟᱶᱛᱟ ᱞᱟᱦᱟᱱᱛᱤ ᱫᱚ ᱟᱡᱷᱟᱴ ᱜᱮᱭᱟ᱾ ᱚᱱᱟ ᱠᱟᱛᱷᱟ ᱜᱮ ᱡᱚᱣᱟ ᱥᱟᱹᱨᱤᱜ ᱠᱟᱱᱟ᱾ ᱢᱤᱫ ᱵᱩᱞ ᱵᱷᱩᱛᱲᱟᱹᱝ ᱥᱟᱱᱛᱟᱲ ᱦᱮᱠᱟᱛ ᱠᱟᱛᱮ ᱞᱟᱹᱭ ᱠᱮᱫᱟ, "ᱤᱧ ᱦᱚᱸ ᱵᱤ.ᱮ. ᱯᱟᱥ ᱠᱚᱲᱟ ᱠᱟᱹᱱᱟᱹᱧ᱾ ᱟᱞᱚᱢ ᱢᱚᱱᱮᱭᱟ ᱡᱮ ᱟᱞᱮ ᱫᱚ ᱪᱮᱫ ᱦᱚᱸ ᱵᱟᱝᱞᱮ ᱵᱟᱰᱟᱭᱟ᱾ ᱟᱢ ᱥᱟᱹᱜᱩᱱ ᱥᱚᱨᱮᱱ ᱵᱷᱩᱨᱠᱟᱹ ᱤᱯᱤᱞ ᱥᱟᱶᱦᱮᱫ ᱥᱟᱠᱟᱢ ᱨᱮ ᱢᱤᱫ ᱚᱱᱚᱞᱮᱢ ᱚᱞ ᱞᱮᱫᱟ᱾ ᱚᱱᱟ ᱚᱱᱚᱞ ᱨᱮ ᱯᱤᱞᱪᱩ ᱦᱟᱲᱟᱢ ᱯᱤᱞᱪᱩ ᱵᱩᱰᱷᱤᱭᱟᱜ ᱢᱟᱹᱱᱮᱢ ᱢᱟᱞᱚᱴ ᱟᱠᱟᱫᱟ᱾ ᱥᱟᱱᱛᱟᱲ ᱠᱚ ᱞᱮᱵᱲᱟ ᱡᱟᱞ ᱪᱟᱴᱟᱜ ᱢᱮᱱᱛᱮᱢ ᱚᱞ ᱥᱚᱫᱚᱨ ᱟᱠᱟᱫ ᱠᱚᱣᱟ᱾ ᱯᱟᱛᱟ, ᱯᱚᱨᱚᱵᱽ, ᱢᱟᱜ ᱢᱚᱬᱮ, ᱠᱷᱮᱞᱳᱰ ᱴᱟᱺᱰᱤ, ᱫᱷᱩᱞᱟᱹᱴ ᱴᱟᱺᱰᱤ ᱨᱮ ᱦᱟᱺᱰᱤ ᱯᱟᱹᱣᱨᱟᱹ ᱤᱫᱤᱭᱮᱫ ᱠᱷᱟᱹᱛᱤᱨ ᱥᱟᱱᱛᱟᱲ ᱡᱟᱹᱛ ᱜᱮ ᱯᱟᱹᱭᱦᱟᱹ ᱢᱟᱹᱭᱡᱩ ᱥᱟᱝᱮᱢ ᱛᱩᱞᱩᱡ ᱟᱠᱟᱫ ᱠᱚᱣᱟ᱾ ᱵᱟᱦ, ᱠᱚᱴᱷᱤᱱ ᱯᱚᱱᱰᱤᱛᱤᱭᱟ᱾ ᱢᱟ ᱱᱩᱭ ᱚᱸᱰᱨᱚᱡ ᱜᱮ ᱠᱟᱹᱲᱟᱹᱭᱮ ᱯᱮ, ᱞᱚᱸᱰᱚ ᱚᱱᱚᱞᱤᱭᱟᱹ᱾ ᱚᱞ ᱞᱟᱝ ᱚᱰᱚᱠᱮᱫ ᱛᱟᱢᱟ᱾" ᱞᱟᱹᱭ ᱠᱟᱛᱮ ᱦᱟᱯᱟ ᱟᱛᱮ ᱫᱟᱫᱟᱞᱮ ᱠᱮᱠᱲᱮᱜ ᱠᱟᱱᱟ᱾ ᱟᱨᱦᱚᱸ ᱟᱭᱢᱟ ᱥᱟᱱᱛᱟᱲ ᱜᱮ ᱱᱚᱣᱟ ᱨᱮ ᱥᱟᱭ ᱮᱢ ᱠᱟᱛᱮ ᱚᱠᱚᱭ ᱫᱚ ᱥᱟᱹᱜᱩᱱ ᱠᱚ ᱛᱷᱤᱭᱟᱹᱭᱮ ᱠᱟᱱᱟ, ᱚᱠᱚᱭ ᱠᱚᱫᱚ ᱠᱚ ᱪᱮᱴᱟᱜᱮ ᱠᱟᱱᱟ, ᱚᱠᱚᱭ ᱠᱚᱫᱚ ᱠᱚ ᱛᱷᱚᱣᱟᱭ ᱠᱟᱱᱟ᱾ ᱠᱟᱹᱯᱤ ᱴᱟᱸᱜᱟ ᱛᱮ ᱢᱟᱢᱟ ᱦᱚᱲ ᱫᱚ ᱫᱟᱜ ᱜᱮ ᱵᱟᱠᱚ ᱧᱟᱢ ᱮᱫᱟ᱾ ᱥᱟᱹᱜᱩᱱ ᱫᱷᱩᱲᱤ ᱨᱮ ᱜᱷᱚᱞᱴᱟᱜ ᱠᱟᱱᱟᱭ ᱛᱩᱸᱵᱩᱫ ᱠᱟᱛᱮ᱾ ᱢᱚᱪᱟ ᱛᱮᱫᱚ ᱪᱮᱫ ᱦᱚᱸ ᱵᱟᱭ ᱢᱮᱱ ᱮᱫᱟ᱾ ᱟᱫᱚᱢ ᱦᱚᱲ ᱫᱚ ᱵᱩᱞ ᱟᱲᱟᱝ ᱛᱮ ᱞᱟᱹᱭ ᱫᱟᱠᱚ, "ᱮᱸᱜᱟᱛᱮ ᱦᱟᱺᱰᱤ ᱢᱮᱨᱟ ᱛᱟᱯᱟᱜ ᱟᱭ ᱯᱮ᱾" ᱟᱨᱦᱚᱸ ᱟᱭᱢᱟ ᱨᱚᱦᱮᱫ ᱠᱩᱲᱤᱭᱟᱹ ᱴᱟᱺᱰᱤ ᱨᱮᱱᱟᱜ ᱟᱲᱟᱝ ᱛᱮᱠᱚ ᱛᱚᱸᱜᱮ ᱤᱫᱤ ᱠᱮᱫᱟ᱾ ᱟᱨ ᱥᱟᱹᱜᱩᱱ ᱥᱚᱨᱮᱱ ᱠᱚ ᱢᱟᱰᱟᱭᱮ ᱠᱟᱱᱟ᱾ ᱜᱟᱸ ᱜᱚᱸᱜ ᱠᱟᱱᱟᱭ᱾ ᱟᱪᱠᱟ ᱵᱷᱟᱱᱰᱚ ᱞᱮᱠᱟ ᱢᱤᱫ ᱡᱩᱢᱤᱫ ᱫᱟᱲᱮ ᱨᱮᱱᱟᱜ ᱟᱦᱞᱟ ᱜᱩᱨᱞᱟᱹᱣ ᱥᱮᱴᱮᱨ ᱮᱱᱟ᱾ ᱫᱤᱥᱟᱹ ᱠᱚ ᱦᱟᱱᱛᱮ ᱱᱟᱛᱮ ᱠᱚ ᱫᱟᱹᱲ ᱡᱚᱝ ᱠᱟᱱᱟ᱾ ᱠᱷᱟᱹᱞᱤ ᱫᱮᱥ ᱯᱟᱨᱜᱟᱱᱟ ᱛᱮᱫ ᱞᱩᱠᱩᱫ ᱞᱩᱠᱩᱫ ᱮ ᱛᱤᱸᱜᱩ ᱟᱠᱟᱱᱟ᱾ ᱧᱮᱞ ᱮᱱᱟ ᱠᱚ 10 ᱜᱚᱴᱟᱝ ᱥᱟᱱᱛᱟᱲ ᱠᱚᱲᱟ ᱠᱩᱲᱤ ᱟᱸᱜ ᱥᱟᱨ ᱠᱟᱹᱯᱤ ᱴᱷᱮᱸᱜᱟ ᱟᱛᱮ ᱠᱚᱲᱟᱢ ᱪᱮᱴᱟᱜ ᱠᱟᱛᱮ ᱥᱟᱹᱜᱩᱱ ᱫᱚ ᱠᱚ ᱥᱩᱸᱰᱨᱟᱹᱣ ᱦᱤᱡᱩᱜ ᱠᱟᱱᱟ᱾ ᱦᱟᱸ, ᱩᱱᱠᱩ ᱫᱚ ᱚᱠᱚᱭ ᱦᱚᱸ ᱵᱟᱝ, ᱩᱱᱠᱩ ᱫᱚ ᱥᱚᱢᱟᱭ, ᱥᱩᱠᱟᱹᱞᱤ, ᱥᱩᱢᱤ, ᱢᱩᱜᱽᱞᱤ, ᱢᱚᱫᱚᱱ ᱟᱨ ᱩᱱᱠᱩ ᱨᱮᱱ ᱜᱟᱛᱮ᱾ ᱥᱟᱹᱜᱩᱱ ᱠᱚ ᱥᱮᱯᱮᱧ ᱨᱟᱠᱟᱵ ᱠᱮᱫᱮᱭᱟ᱾ ᱥᱩᱠᱟᱹᱞᱤ ᱢᱟᱹᱭ ᱟᱡᱟᱜ ᱰᱟᱸᱰᱟ ᱫᱷᱟᱹᱵᱤᱡ ᱡᱷᱟᱨᱜᱩᱭ ᱟᱠᱟᱱ ᱥᱤᱞᱤ ᱞᱮᱠᱟᱱ ᱩᱵ ᱛᱮ ᱥᱟᱹᱜᱩᱱᱟᱜ ᱫᱷᱩᱲᱤ ᱠᱚᱴᱟ ᱥᱟᱯᱷᱟ ᱠᱮᱫᱟ᱾ ᱥᱩᱠᱟᱹᱞᱤ ᱢᱟᱹᱭᱟᱜ ᱱᱤᱪᱷᱨᱟᱹ ᱥᱮᱵᱚᱠ ᱛᱮ ᱥᱟᱹᱜᱩᱱᱮ ᱪᱮᱛᱟᱣ ᱨᱩᱣᱟᱹᱲ ᱮᱱᱟ᱾ ᱥᱚᱢᱟᱭ ᱫᱚ ᱫᱮᱥ ᱯᱟᱨᱜᱟᱱᱟᱭ ᱦᱟᱛᱣᱟ ᱟᱠᱟᱫᱮᱭᱟ᱾ ᱞᱩᱛᱩᱨ ᱨᱮ ᱥᱟᱵ ᱠᱟᱛᱮ ᱢᱮᱛᱟᱭ ᱠᱟᱱᱟ, "ᱱᱚᱣᱟ ᱫᱚ ᱵᱟᱵᱫᱚᱱ ᱞᱚᱵᱤᱨ ᱵᱤᱪᱟᱹᱨ ᱴᱟᱺᱰᱤ ᱥᱮ ᱦᱟᱺᱰᱤ ᱯᱟᱹᱣᱨᱟᱹ ᱛᱮ ᱥᱟᱱᱛᱟᱲ ᱥᱚᱞᱚᱝ ᱥᱟᱱ ᱴᱟᱺᱰᱤ ᱚᱠᱟᱴᱟᱜ?" ᱫᱮᱥ ᱯᱟᱨᱜᱟᱱᱟ ᱵᱚᱛᱚᱨ ᱛᱮ ᱞᱤᱵ ᱞᱤᱵᱟᱹᱜ ᱠᱟᱱᱟ᱾ ᱥᱟᱹᱜᱩᱱ ᱵᱟᱹᱭ ᱵᱟᱹᱭ ᱛᱮ ᱮᱛᱚᱦᱚᱵ ᱠᱟᱛᱮ ᱡᱳᱨ ᱛᱮ ᱴᱷᱟᱢ ᱴᱷᱟᱢᱮ ᱞᱟᱹᱭ ᱠᱮᱫᱟ, "ᱮᱵᱷᱮᱱᱚᱜ ᱯᱮ ᱦᱳ ᱟᱹᱠᱤᱞᱟᱱ ᱢᱟᱹᱱᱢᱤ, ᱮᱵᱷᱮᱱᱚᱜ ᱯᱮ ᱦᱳ ᱯᱟᱹᱴᱷᱩᱣᱟᱹ ᱜᱟᱶᱛᱟ ᱠᱚ, ᱦᱩᱥᱟᱹᱨᱚᱜ ᱯᱮ ᱦᱳ ᱡᱟᱞ ᱪᱟᱴᱟ ᱞᱮᱵᱲᱟ ᱥᱟᱱᱛᱟᱲ ᱠᱚ, ᱯᱤᱞᱪᱩ ᱵᱩᱰᱷᱤ ᱧᱩᱢ ᱠᱟᱛᱮ ᱜᱩᱡᱩᱜ ᱨᱮ, ᱡᱟᱱᱟᱢ ᱨᱮ, ᱠᱟᱡᱮ ᱵᱷᱚᱡᱮ ᱨᱮ, ᱴᱟᱺᱰᱤ ᱯᱚᱨᱚᱵᱽ ᱨᱮ ᱦᱟᱺᱰᱤ ᱯᱟᱹᱣᱨᱟᱹ ᱨᱮᱱᱟᱜ ᱵᱮᱵᱷᱟᱨ ᱵᱟᱝ ᱯᱮ ᱵᱟᱹᱜᱤ ᱞᱮᱠᱷᱟᱱ ᱥᱟᱱᱛᱟᱲ ᱫᱚ ᱡᱟᱭᱡᱩᱜᱽ ᱛᱟᱭᱚᱢ ᱜᱮᱯᱮ ᱛᱟᱦᱮᱱᱟ᱾ ᱡᱟᱹᱛ ᱞᱮᱠᱟᱛᱮ ᱫᱚ ᱵᱟᱝ ᱯᱮ ᱞᱮᱠᱷᱟᱜ ᱜᱮᱭᱟ᱾ ᱦᱟᱺᱰᱤ ᱯᱟᱹᱣᱨᱟᱹ ᱧᱩ ᱛᱮ ᱞᱟᱡᱟᱣ ᱵᱚᱛᱚᱨ ᱪᱟᱞᱟᱜᱼᱟ᱾ ᱚᱱᱟᱛᱮ ᱥᱟᱱᱛᱟᱲ ᱫᱚᱠᱚ ᱦᱤᱨᱠᱟᱹ ᱟᱠᱚ ᱠᱟᱱ ᱨᱮᱦᱚᱸ, ᱪᱷᱤᱛᱩ ᱟᱠᱚ ᱠᱟᱱ ᱨᱮᱦᱚᱸ ᱠᱚ, ᱛᱟᱭᱚᱢ ᱟᱠᱟᱱ ᱨᱮᱦᱚᱸ ᱠᱚ, ᱜᱩᱡᱩᱜ ᱰᱟᱦᱟᱨ ᱥᱮᱫ ᱠᱚ ᱢᱚᱦᱰᱟᱜ ᱠᱟᱱ ᱨᱮᱦᱚᱸ ᱞᱟᱡᱟᱣ ᱵᱚᱛᱚᱨ ᱫᱚ ᱵᱟᱹᱱᱩᱜ ᱛᱟᱠᱚᱣᱟ᱾ ᱡᱚᱦᱟᱨ ᱫᱤᱥᱩᱣᱟᱹ ᱠᱚ, ᱟᱥᱟᱭᱟᱹᱧ ᱤᱧᱟᱹᱜ ᱱᱚᱣᱟ ᱠᱟᱭᱤᱥ ᱠᱟᱛᱷᱟ ᱫᱚ ᱟᱯᱮᱭᱟᱜ ᱛᱷᱤᱭᱟᱹ ᱠᱚᱞᱥᱟ ᱢᱟᱜᱟᱞ ᱛᱷᱚ ᱠᱷᱟᱨᱟᱜ ᱞᱮᱠᱟ ᱫᱚ ᱵᱟᱝ ᱦᱟᱹᱥᱩᱣᱟ᱾ ᱩᱭᱦᱟᱹᱨ ᱫᱚᱦᱚ ᱠᱟᱜ ᱯᱮ, ᱦᱟᱺᱰᱤ ᱯᱟᱹᱣᱨᱟᱹ ᱛᱮ ᱪᱮᱦᱮᱞ ᱪᱮᱯᱮᱞ ᱵᱟᱱ ᱵᱚᱦᱮᱞ ᱞᱮᱱᱠᱷᱟᱱ ᱦᱟᱺᱰᱤ ᱯᱟᱹᱣᱨᱟᱹ ᱨᱮᱱᱟᱜ ᱡᱚᱞᱟᱯᱩᱨᱤ ᱨᱮ ᱥᱟᱱᱛᱟᱲ ᱥᱟᱶᱛᱟ ᱜᱮ ᱟᱸᱜᱮᱱ ᱩᱛᱟᱹᱨᱚᱜᱼᱟ᱾ ᱵᱷᱩᱨᱠᱟᱹ ᱤᱯᱤᱞ ᱥᱟᱸᱦᱮᱫ ᱥᱟᱠᱟᱢ ᱨᱮ ᱚᱞ ᱞᱮᱫ ᱠᱟᱛᱷᱟ ᱜᱮ ᱩᱱᱫᱚ ᱫᱷᱟᱹᱨᱛᱤ ᱨᱮᱱ ᱠᱷᱚᱸᱫᱚᱨᱤᱭᱟᱹ ᱠᱚᱠᱚ ᱯᱟᱥᱱᱟᱣᱟ᱾ ᱥᱟᱱᱛᱟᱲᱟᱜ ᱱᱟᱥᱟᱣ ᱨᱮᱱᱟᱜ ᱰᱟᱦᱟᱨ ᱫᱚ ᱪᱮᱫ ᱪᱮᱫ ᱛᱟᱦᱮᱸ ᱠᱟᱱᱟ? ᱯᱟᱭᱟ ᱯᱚᱭᱚᱜ ᱜᱚᱫᱚᱜ ᱠᱟᱱᱟ᱾ ᱱᱟᱥᱮᱱᱟᱜ ᱠᱩᱦᱲᱟᱹ ᱢᱮᱱᱟᱜ ᱜᱮᱭᱟ᱾ ᱵᱮᱲᱟ ᱨᱟᱠᱟᱵ ᱞᱟᱹᱜᱤᱫ ᱥᱩᱱᱩᱢ ᱥᱟᱥᱟᱝ ᱚᱡᱚᱜ ᱠᱟᱛᱮ ᱛᱮᱭᱟᱨ ᱜᱚᱫᱚᱜ ᱠᱟᱱᱟ᱾ ᱱᱚᱝᱠᱟᱱ ᱯᱟᱭᱟᱜ ᱯᱚᱭᱚᱜ ᱚᱠᱛᱚ ᱨᱮᱜᱮ ᱟᱹᱰᱤ ᱡᱷᱟᱹᱞ ᱴᱷᱟᱶ ᱥᱮᱴᱮᱨ ᱥᱟᱱᱟ ᱢᱮᱱᱟᱜ ᱦᱚᱲ ᱫᱚ ᱛᱟᱲᱟᱢ ᱠᱚ ᱮᱛᱚᱦᱚᱵ ᱠᱟᱜᱼᱟ᱾ ᱴᱷᱤᱠ ᱚᱱᱠᱟᱱ ᱚᱠᱛᱚ ᱨᱮᱜᱮ ᱫᱷᱚᱨᱚᱫᱚᱥᱚ ᱩᱵ ᱢᱮᱫ ᱨᱮᱜᱮ ᱨᱚᱦᱚᱲ ᱟᱠᱟᱱ ᱢᱮᱫ ᱫᱟᱜ ᱦᱚᱲᱢᱚ ᱥᱟᱲᱮ ᱧᱮᱞᱚᱜ ᱠᱟᱱᱟ ᱱᱟᱦᱟᱪᱟᱨ ᱨᱮᱱᱟᱜ ᱪᱤᱱᱦᱟᱹ᱾ ᱵᱟᱧᱪᱟᱜ ᱨᱮᱱᱟᱜ ᱟᱥᱛᱮ, ᱵᱟᱧᱪᱟᱣ ᱦᱚᱪᱚ ᱨᱮᱱᱟᱜ ᱟᱥᱛᱮ ᱥᱮᱸ ᱥᱚᱸ ᱥᱟᱸᱦᱮᱫ ᱠᱟᱛᱮ ᱟᱸᱫᱚ ᱪᱷᱟᱸᱫᱚ ᱫᱤᱥᱟᱹ ᱠᱚ ᱴᱷᱮᱞᱟᱣ ᱥᱟᱦᱟ ᱥᱟᱦᱟ ᱛᱮ ᱞᱟᱹᱭ ᱫᱟᱭ, "ᱮᱭ, ᱤᱧ ᱫᱚ ᱰᱟᱹᱱ, ᱰᱟᱹᱱ ᱠᱟᱹᱱᱟᱹᱧ, ᱤᱧ ᱫᱚ ᱰᱟᱹᱱ᱾" ᱱᱚᱣᱟ ᱠᱟᱛᱷᱟ ᱟᱸᱡᱚᱢ ᱛᱮ ᱞᱚᱵᱤᱨ ᱨᱮᱱ ᱫᱤᱥᱟᱹ ᱠᱚᱫᱚ ᱡᱮᱡᱟᱨ ᱵᱟᱧᱪᱟᱣ ᱟᱥᱛᱮ ᱠᱚ ᱫᱟᱹᱲ ᱡᱚᱝ ᱠᱟᱱᱟ᱾ ᱦᱟᱦᱟᱲᱟᱜ ᱫᱤᱥᱟᱹ ᱠᱚ ᱰᱟᱹᱱ ᱧᱮᱞᱛᱮ ᱪᱩᱯᱤ ᱜᱟᱞᱯᱩᱡ ᱠᱟᱛᱮ ᱠᱚ ᱧᱤᱨᱚᱜ ᱠᱟᱱᱟ᱾ ᱟᱭᱳ ᱦᱚᱲᱮ ᱞᱟᱹᱭ ᱠᱮᱫᱟ, "ᱚᱱᱚᱞᱤᱭᱟᱹ, ᱪᱮᱫᱟᱜ ᱤᱧᱟᱹᱜ ᱠᱟᱛᱷᱟ ᱚᱞ ᱠᱟᱛᱮ ᱫᱤᱥᱚᱢ ᱨᱮᱱ ᱥᱟᱱᱛᱟᱲ ᱵᱟᱢ ᱵᱟᱰᱟᱭ ᱦᱚᱪᱚ ᱟᱠᱟᱫ ᱠᱚᱣᱟ? ᱚᱞ ᱢᱮ, ᱪᱮᱫᱟᱜ ᱵᱟᱢ ᱚᱞ ᱞᱮᱫᱟ ᱡᱮ ᱤᱧ ᱦᱚᱲᱤᱧ ᱡᱚᱢᱮᱫ ᱠᱚᱣᱟ, ᱜᱟᱹᱭ ᱰᱟᱝᱨᱤᱧ ᱡᱚᱢᱮᱫ ᱠᱚᱣᱟ, ᱨᱳᱜᱽ ᱟᱡᱟᱨᱤᱧ ᱯᱟᱨᱪᱟᱣ ᱮᱫᱟ? ᱵᱟᱢ ᱚᱞ ᱟᱠᱟᱫ ᱨᱮᱦᱚᱸ ᱱᱚᱣᱟ ᱛᱮᱦᱮᱧ ᱜᱚᱴᱟ ᱛᱮᱜᱮ ᱦᱩᱭᱩᱜ ᱛᱟᱢᱟ᱾ ᱪᱮᱫᱟᱜ ᱤᱧ ᱫᱚ ᱰᱟᱹᱱ ᱟᱛᱮᱫ ᱟᱛᱳ ᱫᱤᱥᱚᱢ ᱠᱷᱚᱱ ᱫᱟᱞ ᱛᱚᱞ ᱠᱟᱛᱮ ᱠᱚ ᱞᱟᱜᱟ ᱟᱠᱟᱫᱤᱧᱟ?" ᱟᱭᱳ ᱦᱚᱲᱮ ᱞᱟᱹᱭ ᱞᱟᱹᱭ ᱛᱮ ᱨᱟᱜ ᱩᱛᱟᱹᱨ ᱠᱮᱫᱟᱭ᱾ ᱵᱩᱡᱷᱟᱹᱣ ᱠᱮᱫᱟᱢ ᱚᱱᱚᱞᱤᱭᱟᱹ, ᱮᱱᱦᱤᱞᱳᱜ ᱢᱟᱹᱡᱷᱤ ᱠᱚᱭᱤᱡ ᱦᱩᱰᱤᱧ ᱠᱚᱲᱟ ᱴᱟᱴᱠᱟᱭ ᱜᱚᱡ ᱮᱱᱟ᱾ ᱡᱟᱱ ᱯᱟᱪᱷᱟᱱ ᱠᱟᱛᱮ ᱤᱧ ᱠᱚ ᱥᱟᱵ ᱠᱤᱫᱤᱧᱟ᱾ ᱤᱱᱟᱹ ᱧᱤᱫᱟᱹ ᱜᱮ ᱤᱧ ᱡᱩᱨᱤ ᱛᱤᱧ ᱟᱨ ᱜᱤᱫᱽᱨᱟᱹ ᱥᱟᱱᱟᱢ ᱠᱚ ᱜᱚᱡ ᱪᱟᱵᱟ ᱞᱮᱭᱟ ᱢᱮᱱᱛᱮ᱾ ᱢᱮᱱᱠᱷᱟᱱ ᱟᱞᱮ ᱫᱚ ᱡᱤᱣᱤ ᱡᱟᱞᱟᱛᱮ ᱚᱱᱟ ᱢᱟᱲᱟᱝ ᱨᱮᱜᱮ ᱞᱮ ᱫᱟᱹᱲ ᱵᱟᱧᱪᱟᱣ ᱮᱱᱟ ᱱᱟᱢᱟᱞ ᱫᱤᱥᱚᱢ ᱛᱮ᱾ ᱥᱟᱹᱜᱩᱱᱮ ᱢᱮᱱ ᱠᱮᱫᱟ, "ᱟᱭᱳ, ᱟᱞᱚᱢ ᱨᱟᱜᱟ᱾ ᱟᱢᱟᱜ ᱨᱟᱜ ᱟᱸᱡᱚᱢ ᱛᱮ ᱥᱟᱱᱛᱟᱲᱟᱜ ᱫᱷᱤᱨᱤ ᱢᱚᱱᱮ ᱡᱤᱣᱤ ᱫᱚ ᱵᱟᱝ ᱞᱚᱜᱼᱟ᱾ ᱟᱢᱟᱜ ᱢᱮᱫ ᱫᱟᱜ ᱛᱮ ᱥᱟᱱᱛᱟᱲᱟᱜ ᱚᱸᱡᱽᱨᱟ ᱯᱟᱹᱛᱭᱟᱹᱣ ᱵᱟᱝ ᱯᱩᱨᱢᱚᱜᱼᱟ᱾ ᱟᱨᱦᱚᱸ ᱟᱭᱢᱟ ᱟᱱᱟᱴ ᱢᱮᱱᱟᱜᱼᱟ ᱟᱭᱳ, ᱡᱟᱦᱟᱸ ᱚᱞᱛᱮ ᱤᱧᱟᱹᱜ ᱠᱚᱞᱚᱢ ᱵᱟᱭ ᱨᱮᱵᱮᱱ ᱟᱠᱟᱱᱟ᱾ ᱟᱢ ᱞᱮᱠᱟᱱ ᱟᱭᱳ ᱦᱚᱲᱟᱜ ᱠᱟᱛᱷᱟᱧ ᱚᱞ ᱠᱮᱭᱟ, ᱢᱮᱱᱠᱷᱟᱱ ᱛᱮᱦᱮᱧ ᱰᱟᱹᱱ ᱠᱷᱟᱹᱛᱤᱨ ᱟᱛᱳ ᱟᱛᱳ ᱥᱟᱱᱛᱟᱲ ᱠᱚ ᱢᱟᱯᱟᱜ ᱜᱚᱯᱚᱡ ᱠᱟᱱᱟ᱾ ᱚᱱᱟᱛᱮ ᱚᱱᱟ ᱫᱚ ᱠᱟᱜᱚᱡᱽ ᱨᱮ ᱵᱟᱝ ᱚᱞ ᱠᱟᱛᱮ ᱞᱚᱵᱤᱨ ᱵᱤᱪᱟᱹᱨ ᱴᱟᱺᱰᱤ ᱨᱮᱜᱮ ᱥᱟᱢᱟᱝ ᱫᱟᱯᱨᱟᱢ ᱵᱤᱪᱟᱹᱨ ᱜᱮ ᱵᱩᱜᱤᱭᱟ᱾ ᱟᱨ ᱟᱭᱳ, ᱚᱱᱟ ᱨᱮᱱᱟᱜ ᱥᱟᱹᱨᱤ ᱫᱟᱣ ᱫᱚ ᱛᱮᱦᱮᱧ ᱜᱮᱢ ᱧᱟᱢ ᱟᱠᱟᱫᱟ, ᱪᱮᱫᱟᱜ ᱥᱮ ᱱᱚᱰᱮ ᱜᱮ ᱢᱮᱱᱟᱭᱟ ᱩᱱᱤ ᱫᱮᱥ ᱯᱟᱨᱜᱟᱱᱟ᱾ ᱩᱱᱤ ᱜᱮ ᱡᱚᱛᱷᱟᱛ ᱵᱤᱪᱟᱹᱨ ᱠᱟᱛᱮ ᱰᱟᱹᱱ ᱡᱚᱢ ᱠᱷᱚᱱ ᱥᱟᱶᱛᱟᱭ ᱵᱟᱧᱪᱟᱣ ᱨᱩᱣᱟᱹᱲᱟ᱾" ᱫᱮᱥ ᱯᱟᱨᱜᱟᱱᱟ ᱵᱚᱛᱚᱨ ᱛᱮ ᱛᱷᱟᱨ ᱛᱷᱟᱨᱟᱜ ᱠᱟᱱᱟᱭ᱾ ᱯᱟᱪᱮᱫ ᱵᱚᱸᱜᱟ ᱠᱚ ᱴᱷᱮᱠᱟᱣᱟᱭ, ᱯᱟᱪᱮᱫ ᱤᱱ ᱵᱚᱨᱚ ᱠᱚ ᱚᱰᱚᱠ ᱛᱟᱭ, ᱥᱟᱹᱨᱤ ᱱᱟᱥᱮ ᱵᱟᱝᱢᱟ ᱫᱮᱥ ᱯᱟᱨᱜᱟᱱᱟ᱾ ᱢᱮᱱᱠᱷᱟᱱ ᱵᱚᱛᱚᱨ ᱫᱚ ᱥᱟᱱᱟᱢ ᱦᱚᱲᱟᱜ ᱜᱮᱛᱚ᱾ ᱱᱚᱣᱟ ᱫᱚ ᱵᱟᱯᱫᱷᱚᱱ ᱜᱚᱡ ᱠᱩᱞᱟᱹᱭ ᱜᱚᱡ ᱥᱩᱠᱨᱤᱭᱟᱜ ᱵᱤᱪᱟᱹᱨ ᱫᱚ ᱵᱟᱝ ᱠᱟᱱ ᱫᱚ᱾ ᱱᱚᱣᱟ ᱫᱚ ᱢᱤᱫ ᱡᱤᱭᱟᱱ ᱟᱭᱳ ᱦᱚᱲᱟᱜ ᱵᱤᱪᱟᱹᱨ, ᱡᱟᱦᱟᱸ ᱵᱤᱪᱟᱹᱨ ᱛᱮ ᱥᱟᱱᱛᱟᱲ ᱥᱚᱢᱟᱡᱽ ᱠᱷᱚᱱ ᱰᱟᱹᱱ ᱠᱚ ᱱᱤᱯᱩᱡᱚᱜᱼᱟ ᱡᱩᱜᱮ ᱡᱩᱜᱮ᱾ ᱫᱮᱥ ᱯᱟᱨᱜᱟᱱᱟ ᱡᱚᱦᱟᱨ ᱠᱟᱛᱮ ᱢᱮᱱ ᱠᱮᱫᱟ, ᱫᱤᱥᱟᱹ ᱠᱚᱣᱟᱜ ᱱᱚᱝᱠᱟᱱ ᱫᱚᱥᱟ ᱧᱮᱞ ᱠᱟᱛᱮ ᱟᱨ ᱟᱱᱟᱴ ᱟᱴᱮᱫ ᱵᱩᱡᱽ ᱠᱟᱛᱮ ᱱᱚᱣᱟ ᱵᱤᱪᱟᱹᱨ ᱨᱮᱱᱟᱜ ᱟᱺᱜᱤᱵᱷᱟᱨ ᱫᱚ ᱢᱟᱱᱚᱛᱟᱱ ᱚᱱᱚᱞᱤᱭᱟᱹ ᱥᱟᱹᱜᱩᱱ ᱥᱚᱨᱮᱱ ᱜᱤᱧ ᱪᱟᱞᱟᱭ ᱠᱟᱱᱟ᱾ ᱪᱷᱤᱢ ᱪᱷᱟᱹᱛᱩᱨ ᱠᱟᱱ ᱵᱚᱛᱚᱨ ᱞᱮᱱ ᱫᱤᱥᱟᱹ ᱠᱚ ᱢᱚᱱᱮ ᱡᱤᱛᱟᱹ ᱥᱟᱭ ᱠᱚ ᱮᱢ ᱠᱮᱫᱟ᱾ ᱦᱮᱸ, ᱴᱷᱤᱠ ᱜᱮᱭᱟ, ᱚᱱᱚᱞᱤᱭᱟᱹ ᱵᱤᱪᱟᱹᱨ ᱜᱮ ᱢᱟᱱᱟᱣ ᱦᱩᱭᱩᱜᱼᱟ᱾ ᱥᱟᱹᱜᱩᱱᱟᱜ ᱠᱚᱲᱟᱢ ᱨᱟᱹᱥᱠᱟᱹ ᱛᱮ ᱥᱟᱰᱮ ᱞᱮᱱᱟ᱾ ᱡᱤᱛᱠᱟᱹᱨᱚᱜ ᱠᱟᱱᱟᱭ ᱞᱚᱵᱤᱨ ᱴᱟᱺᱰᱤ ᱨᱮ᱾ ᱱᱚᱣᱟ ᱨᱟᱹᱥᱠᱟᱹ ᱛᱮ ᱱᱟᱣᱟ ᱫᱟᱲᱮ ᱥᱟᱨᱥᱟᱣᱟᱭ ᱠᱟᱱᱟ᱾ ᱫᱤᱥᱟᱹ ᱠᱚ ᱞᱩᱛᱩᱨ ᱠᱚ ᱵᱤᱫ ᱠᱮᱫᱟ ᱥᱟᱹᱜᱩᱱᱟᱜ ᱠᱟᱛᱷᱟ ᱟᱸᱡᱚᱢ ᱞᱟᱹᱜᱤᱫ ᱛᱮ᱾ ᱡᱟᱦᱟᱸᱭ ᱫᱚᱲᱚ ᱥᱟᱱᱛᱟᱲ ᱢᱤᱫ ᱜᱷᱟᱹᱲᱤᱡ ᱢᱟᱲᱟᱝ ᱨᱮ ᱥᱟᱹᱜᱩᱱ ᱠᱚ ᱛᱷᱤᱭᱟᱹ ᱞᱮᱫᱮᱭᱟ, ᱢᱟᱰᱟ ᱞᱮᱫᱮᱭᱟ, ᱩᱱᱠᱩ ᱠᱚ ᱦᱟᱭ ᱪᱚᱜᱚᱜ ᱠᱟᱱᱟ᱾ ᱪᱮᱫᱟᱜ ᱥᱮ ᱱᱚᱣᱟ ᱠᱟᱹᱭ ᱨᱮᱱᱟᱜ ᱫᱚ ᱤᱠᱟᱹ ᱵᱟᱹᱱᱩᱜᱼᱟ᱾ ᱥᱟᱹᱜᱩᱱ ᱥᱮᱫ ᱠᱚ ᱠᱚᱭᱚᱜᱟ, ᱥᱟᱹᱨᱤᱜᱮ ᱪᱮᱫ ᱢᱚᱡᱽ ᱫᱩᱞᱟᱹᱲ ᱛᱮ ᱯᱮᱨᱮᱡ ᱢᱮᱫᱦᱟ, ᱡᱟᱦᱟᱸ ᱢᱮᱫᱦᱟ ᱨᱮ ᱢᱤᱫ ᱥᱩᱥᱟᱹᱨᱤᱭᱟᱹ ᱟᱦᱞᱟ ᱡᱷᱟᱞᱠᱟᱜ ᱠᱟᱱᱟ, ᱡᱟᱦᱟᱸᱭᱟᱜ ᱢᱮᱫᱦᱟ ᱨᱮ ᱦᱟᱯᱮᱱ ᱫᱤᱱ ᱨᱮᱱᱟᱜ ᱥᱟᱱᱛᱟᱲ ᱥᱚᱢᱟᱡᱽ ᱨᱮᱱᱟᱜ ᱟᱹᱠᱷᱤᱨ ᱴᱮᱦᱟᱰᱚᱜ ᱠᱟᱱᱟ᱾ ᱥᱟᱹᱜᱩᱱ ᱥᱟᱹᱨᱤ ᱥᱟᱨᱡᱚᱢ ᱫᱟᱨᱮ ᱡᱚᱦᱟᱨ ᱟᱫᱟ, ᱫᱷᱚᱨᱚ ᱫᱚᱥᱚ ᱟᱭᱳ ᱦᱚᱲᱮ ᱡᱚᱦᱟᱨ ᱟᱫᱮᱭᱟ᱾ ᱡᱚᱦᱟᱨ ᱥᱟᱢᱟᱨ ᱟᱫ ᱠᱚᱣᱟᱭ ᱫᱤᱥᱟᱹ ᱠᱚ, ᱥᱟᱹᱜᱩᱱᱮ ᱮᱛᱚᱦᱚᱵ ᱠᱮᱫᱟ, ᱰᱟᱹᱱ ᱟᱱᱟᱴ ᱫᱚ ᱛᱮᱦᱮᱧ ᱟᱵᱚ ᱴᱷᱮᱱ ᱟᱹᱰᱤ ᱵᱚᱛᱚᱨᱟᱱ ᱟᱱᱟᱴ ᱠᱟᱱᱟ᱾ ᱪᱮᱫᱟᱜ ᱥᱮ ᱰᱟᱹᱱ ᱠᱷᱟᱹᱛᱤᱨ ᱜᱮ ᱛᱮᱦᱮᱧ ᱟᱵᱚ ᱵᱚᱱ ᱛᱟᱯᱟᱢ ᱜᱚᱯᱚᱡᱚᱜ ᱠᱟᱱᱟ᱾ ᱡᱟᱱ ᱜᱩᱨᱩ ᱫᱚ ᱜᱮᱭᱟᱱ ᱮᱢᱚᱜ ᱠᱚ ᱠᱟᱱᱟ ᱠᱚ, ᱢᱮᱱᱠᱷᱟᱱ ᱵᱟᱝ, ᱩᱱᱠᱩ ᱜᱮ ᱮᱲᱮ ᱠᱟᱛᱷᱟ ᱞᱟᱹᱭ ᱠᱟᱛᱮ ᱜᱮᱭᱟᱱ ᱠᱚ ᱟᱫ ᱦᱚᱪᱚᱭᱮᱫ ᱵᱚᱱᱟ᱾ ᱰᱟᱹᱱ ᱫᱚᱠᱚ ᱵᱟᱹᱰᱚᱜ ᱜᱮᱭᱟ, ᱵᱟᱹᱰ ᱪᱟᱞᱟᱜ ᱜᱮᱭᱟ ᱠᱚ᱾ ᱪᱮᱫᱟᱜ ᱥᱮ ᱢᱩᱨᱩᱠ ᱛᱮ ᱯᱮᱨᱮᱡ ᱥᱟᱶᱛᱟ ᱨᱮᱫᱚ ᱰᱟᱹᱱ ᱜᱮᱠᱚ ᱪᱟᱢᱠᱮᱜᱼᱟ᱾ ᱦᱟᱥᱯᱟᱛᱟᱞ ᱰᱟᱠᱛᱟᱨ ᱵᱟᱹᱱᱩᱜ ᱴᱷᱟᱶ ᱨᱮᱫᱚ ᱡᱟᱱ ᱚᱡᱷᱟ ᱜᱮ ᱪᱟᱸᱫᱚ ᱵᱚᱸᱜᱟ ᱫᱚ᱾ ᱨᱟᱡᱽᱟᱹᱨᱤ ᱨᱮᱱ ᱦᱚᱲᱟᱜ ᱟᱺᱰᱤᱡ ᱛᱮ ᱰᱟᱹᱱ ᱯᱟᱹᱛᱭᱟᱹᱣ ᱵᱤᱨᱩᱫᱽ ᱨᱮ ᱞᱟᱹᱲᱦᱟᱹᱭ ᱠᱷᱟᱹᱛᱤᱨ ᱥᱩᱥᱟᱹᱨᱤᱭᱟᱹ ᱠᱚᱜᱮ ᱵᱚᱱ ᱦᱮᱞᱮᱡᱮᱫ ᱠᱚᱣᱟ᱾ ᱪᱮᱫᱟᱜ? ᱱᱟᱥᱮᱱᱟᱜ ᱩᱭᱦᱟᱹᱨ ᱛᱟᱵᱚᱱ ᱯᱮ᱾ ᱛᱮᱦᱮᱧ ᱟᱵᱚᱱᱟᱜ ᱮᱵᱷᱮᱱ ᱚᱠᱛᱚ ᱠᱟᱱᱟ᱾ ᱠᱷᱳᱜ ᱥᱟᱰᱮᱭᱮᱫ ᱛᱮᱵᱚᱱ ᱥᱤᱵᱚᱲᱤᱭᱟᱹ ᱞᱟᱞᱚᱪᱤᱭᱟᱹ ᱠᱚᱫᱚ ᱠᱚ ᱦᱟᱭᱪᱚᱜᱚᱜ ᱠᱟᱱᱟ᱾ ᱚᱱᱟᱛᱮ ᱦᱟᱱᱟ ᱱᱚᱣᱟ ᱰᱷᱮᱥᱱᱟ ᱠᱟᱛᱮ ᱟᱵᱚ ᱟᱵᱚ ᱢᱩᱫᱽᱨᱮ ᱛᱟᱯᱟᱢ ᱦᱚᱪᱚᱭᱮᱫ ᱵᱚᱱᱟ᱾ ᱛᱮᱦᱮᱧ ᱡᱟᱦᱟᱸᱭ ᱠᱚ ᱛᱟᱯᱟᱢ ᱜᱚᱯᱚᱡ ᱦᱚᱪᱚᱭᱮᱫ ᱵᱚᱱᱟ, ᱩᱱᱠᱩ ᱜᱮᱛᱚ ᱵᱚᱛᱚᱨᱟᱱ ᱰᱟᱹᱱ ᱫᱚ᱾ ᱩᱱᱠᱩ ᱰᱟᱹᱱ ᱩᱨᱩᱢ ᱠᱚᱣᱟ ᱵᱚᱱ ᱛᱤᱥᱚᱜ? ᱛᱮᱦᱮᱧ ᱫᱚ ᱜᱟᱹᱦᱤᱨ ᱟᱹᱠᱤᱞ ᱡᱩᱜᱽ ᱠᱟᱱᱟ᱾ ᱱᱚᱣᱟ ᱨᱮᱱᱟᱜ ᱮᱱᱮᱢ ᱛᱮ ᱛᱮᱦᱮᱧ ᱢᱟᱹᱱᱢᱤᱭᱟᱜ ᱡᱤᱭᱚᱱ ᱨᱮ ᱥᱩᱠ ᱨᱮᱱᱟᱜ ᱤᱛᱟᱹ ᱯᱟᱨᱪᱟᱣ ᱟᱠᱟᱱᱟ᱾ ᱱᱚᱣᱟ ᱟᱹᱛᱟᱹᱢᱨᱟᱹ ᱠᱟᱛᱮ ᱥᱟᱶᱛᱟ ᱢᱟᱨᱥᱟᱞ ᱨᱮᱱᱟᱜ ᱟᱺᱜᱤᱵᱷᱟᱨ ᱦᱟᱛᱟᱣ ᱛᱮᱜᱮ ᱦᱩᱭᱩᱜ ᱛᱟᱵᱚᱱᱟ᱾ ᱫᱤᱥᱟᱹ ᱠᱚ ᱡᱟᱱ ᱴᱷᱮᱱ ᱫᱟᱠᱟ ᱯᱚᱴᱚᱢ ᱟᱛᱮ ᱰᱟᱹᱱ ᱥᱟᱥᱟᱵ ᱵᱟᱝ ᱪᱟᱞᱟᱣ ᱠᱟᱛᱮ ᱫᱤᱥᱟᱹ ᱠᱚ ᱡᱩᱢᱤᱫ ᱠᱟᱛᱮ ᱥᱚᱨᱠᱟᱨ ᱴᱷᱮᱱ ᱫᱮᱵᱚᱱ ᱨᱟᱜᱟᱣ ᱪᱟᱞᱟᱜᱼᱟ᱾ ᱡᱮᱢᱚᱱ ᱧᱩᱛᱟᱹᱛ ᱴᱚᱴᱷᱟ ᱠᱚᱨᱮ ᱥᱠᱩᱞ ᱠᱚᱞᱮᱡᱽ ᱵᱮᱱᱟᱣ ᱠᱟᱛᱮ ᱢᱩᱨᱩᱠ ᱢᱚᱱᱮ ᱢᱟᱨᱥᱟᱞ ᱢᱟ᱾ ᱦᱟᱥᱯᱟᱛᱟᱞ ᱰᱟᱠᱛᱟᱨ ᱦᱚᱨ ᱰᱟᱦᱟᱨ ᱨᱮᱱᱟᱜ ᱵᱚᱱᱫᱮᱡ ᱠᱟᱛᱮ ᱨᱳᱜᱽ ᱟᱡᱟᱨ ᱠᱷᱚᱱᱮ ᱵᱟᱧᱪᱟᱜ ᱵᱚᱱ ᱢᱟ᱾ ᱯᱟᱛᱟ ᱯᱚᱨᱚᱵᱽ ᱨᱮᱱᱟᱜ ᱟᱹᱛᱷᱟᱹᱲᱤ ᱟᱹᱠᱷᱨᱤᱧ ᱦᱟᱺᱰᱤ ᱯᱟᱹᱣᱨᱟᱹ ᱛᱷᱩᱠᱩᱢ ᱦᱚᱪᱚ ᱠᱚᱢᱟ᱾ ᱫᱤᱥᱟᱹ ᱠᱚ ᱩᱭᱦᱟᱹᱨ ᱠᱟᱛᱮ ᱯᱮ ᱧᱮᱞ ᱟᱠᱟᱫᱟ? ᱱᱚᱣᱟ ᱠᱚ ᱟᱱᱟᱴ ᱠᱷᱟᱹᱛᱤᱨ ᱜᱮ ᱠᱤ ᱟᱵᱚᱱ ᱰᱟᱹᱱ ᱴᱷᱮᱱ ᱵᱟᱵᱚᱱ ᱡᱚᱢ ᱦᱚᱪᱚᱜ ᱠᱟᱱᱟ? ᱛᱮᱦᱮᱧ ᱱᱚᱣᱟ ᱞᱚᱵᱤᱨ ᱵᱤᱪᱟᱹᱨ ᱴᱟᱺᱰᱤ ᱨᱮ ᱠᱤᱨᱤᱭᱟᱹ ᱟᱛᱟᱝ ᱦᱩᱭᱩᱜ ᱛᱟᱵᱚᱱᱟ᱾ ᱱᱟᱜᱟᱢ ᱨᱮᱱᱟᱜ ᱫᱩᱠ ᱠᱟᱛᱷᱟ ᱩᱭᱦᱟᱹᱨ ᱠᱟᱛᱮ ᱟᱵᱚ ᱛᱟᱞᱟᱨᱮ ᱫᱩᱠ ᱦᱟᱯᱟᱴᱤᱧ ᱠᱟᱛᱮ ᱟᱵᱚᱱᱟᱜ ᱚᱱᱩᱨᱩᱢ ᱵᱟᱧᱪᱟᱣ ᱫᱚᱦᱚ ᱨᱮᱱᱟᱜ ᱦᱩᱞᱥᱟᱹᱭ ᱮᱛᱚᱦᱚᱵ ᱛᱮᱜᱮ ᱦᱩᱭᱩᱜᱼᱟ᱾ ᱦᱚᱲᱟᱜ ᱞᱤᱞᱤᱭᱟᱹᱛ ᱛᱮ ᱵᱟᱵᱚᱱ ᱪᱟᱞᱟᱜᱼᱟ᱾ ᱫᱤᱥᱟᱹ ᱠᱚ ᱡᱩᱢᱤᱫ ᱠᱟᱛᱮ ᱟᱱᱟᱴ ᱥᱟᱦᱟ ᱨᱮᱱᱟᱜ ᱵᱚᱱ ᱨᱤᱠᱟᱹ ᱞᱮᱠᱷᱟᱱ ᱟᱱᱟᱴ ᱫᱚ ᱥᱟᱦᱟᱜ ᱜᱮᱭᱟ᱾ ᱞᱚᱵᱤᱨ ᱵᱤᱪᱟᱹᱨ ᱴᱟᱺᱰᱤ ᱞᱮᱠᱟ ᱡᱩᱢᱤᱫ ᱵᱚᱱ ᱛᱟᱦᱮᱸ ᱞᱮᱱᱠᱷᱟᱱ ᱡᱤᱛᱠᱟᱹᱨᱚᱜ ᱜᱮᱭᱟ ᱵᱚᱱ᱾ ᱢᱟ ᱥᱟᱱᱟᱢ ᱠᱚᱜᱮ ᱢᱤᱫ ᱫᱷᱟᱣ ᱡᱩᱢᱤᱫ ᱠᱟᱛᱮ ᱵᱚᱱ ᱢᱮᱱᱟ, ᱡᱤᱛᱠᱟᱹᱨ ᱠᱷᱮᱨᱣᱟᱞ ᱥᱟᱶᱛᱟ ᱡᱤᱛᱠᱟᱹᱨ, ᱡᱤᱛᱠᱟᱹᱨ ᱟᱵᱚᱱᱟᱜ ᱞᱟᱹᱲᱦᱟᱹᱭ ᱡᱤᱛᱠᱟᱹᱨ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾